ᱵᱟᱹᱲᱤᱡᱟᱜ ᱵᱚ ᱥᱟᱦᱟᱭᱮᱜᱼᱟ, ᱵᱮᱥᱟᱜ ᱛᱮᱦᱮᱧ ᱵᱚ ᱟᱯᱱᱟᱨ ᱦᱚᱪᱚᱭᱮᱫ ᱠᱚᱣᱟ, ᱵᱟᱠᱷᱟᱱ ᱵᱚ ᱟᱯᱱᱟᱨ ᱟᱠᱟᱫᱼᱟ᱾ ᱵᱟᱹᱲᱤᱡᱟᱜ ᱢᱟᱱᱮ ᱪᱮᱫ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱚᱥᱤᱠᱚᱛᱟ, ᱵᱷᱳᱴ ᱠᱤᱨᱤᱧ ᱟᱹᱠᱷᱨᱤᱧ ᱟᱨ ᱟᱹᱫᱤᱵᱟᱹᱥᱤ ᱥᱚᱥᱟᱥᱚᱱ ᱵᱮᱵᱚᱥᱛᱷᱟ, ᱡᱟᱦᱟᱸ ᱨᱟᱡᱽᱛᱟᱱᱛᱨᱤᱠ ᱵᱮᱵᱚᱥᱛᱷᱟ ᱠᱟᱱᱟ, ᱱᱚᱣᱟ ᱨᱮ ᱟᱵᱚ ᱡᱚᱱᱛᱟᱱᱛᱨᱤᱠ ᱠᱚᱨᱚᱱ ᱞᱟᱹᱜᱤᱫ ᱵᱚ ᱠᱟᱹᱢᱤ ᱠᱟᱱᱟ᱾ ᱟᱫᱚ ᱱᱚᱣᱟ ᱟᱫᱚ ᱛᱮᱦᱮᱧ ᱱᱚᱣᱟ ᱥᱚᱢᱟᱡᱽ ᱥᱩᱫᱷᱟᱹᱨ ᱡᱟᱦᱟᱸ ᱠᱟᱹᱢᱤ ᱞᱮᱠᱟᱛᱮ ᱟᱵᱚ ᱢᱚᱬᱮ ᱜᱚᱴᱟᱝ ᱡᱤᱱᱤᱥ ᱴᱷᱤᱠ ᱦᱩᱭᱩᱜᱼᱟ, ᱱᱚᱣᱟ ᱥᱩᱫᱷᱟᱹᱨ ᱦᱩᱭᱩᱜᱼᱟ᱾ ᱱᱚᱣᱟ ᱢᱚᱬᱮ ᱜᱚᱴᱟᱝ ᱡᱤᱱᱤᱥ ᱥᱮ ᱢᱚᱬᱮ ᱜᱚᱴᱟᱝ ᱯᱚᱭᱮᱱᱴ ᱟᱵᱚ ᱱᱚᱣᱟ ᱵᱚ ᱥᱩᱫᱷᱟᱹᱨ ᱞᱮᱠᱷᱟᱱ, ᱱᱚᱣᱟ ᱵᱚ ᱥᱚᱡᱷᱮ ᱞᱮᱠᱷᱟᱱ, ᱱᱚᱣᱟ ᱵᱚ ᱴᱷᱤᱠ ᱞᱮᱠᱷᱟᱱ, ᱟᱹᱫᱤᱵᱟᱹᱥᱤ ᱥᱚᱢᱟᱡᱽ ᱛᱮᱦᱮᱧ ᱢᱟᱨᱥᱟᱞ ᱥᱮᱫ ᱮ ᱛᱟᱲᱟᱢᱟ᱾ ᱟᱹᱫᱤᱵᱟᱹᱥᱤ ᱥᱚᱢᱟᱡᱽ ᱛᱮᱦᱮᱧ ᱡᱩᱢᱤᱫ ᱥᱮᱫ ᱮ ᱛᱟᱲᱟᱢᱟ, ᱡᱤᱛᱠᱟᱹᱨᱚᱜ ᱠᱟᱛᱷᱟ ᱵᱤᱪᱟᱹᱨ ᱫᱟᱲᱮᱭᱟᱜᱼᱟ᱾ ᱛᱚ ᱚᱱᱟ ᱥᱚᱢᱟᱡᱽ ᱥᱩᱫᱷᱟᱹᱨ ᱠᱨᱟᱱᱛᱤ ᱠᱚ ᱢᱩᱫᱽ ᱨᱮᱫᱚ ᱦᱩᱭᱩᱜ ᱠᱟᱱᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ, ᱥᱟᱢᱵᱤᱫᱷᱟᱱᱤᱠ ᱟᱨ ᱡᱚᱱᱛᱟᱱᱛᱨᱤᱠ ᱥᱩᱫᱷᱟᱹᱨ, ᱡᱟᱦᱟᱸ ᱠᱤ ᱠᱮᱴᱮᱡ ᱥᱟᱺᱦᱤᱡ ᱯᱩᱥᱴᱟᱹᱣ ᱥᱟᱺᱦᱤᱡ ᱰᱨᱟᱯᱴ ᱪᱤᱴᱷᱤ ᱨᱮ ᱢᱮᱱᱟᱜᱼᱟ᱾ ᱱᱚᱣᱟ ᱥᱚᱡᱷᱮᱭᱮᱱ ᱠᱷᱟᱱ ᱜᱮ ᱟᱹᱛᱩ ᱥᱚᱡᱷᱮᱜᱼᱟ, ᱟᱹᱛᱩ ᱥᱚᱡᱷᱮᱭᱮᱱ ᱠᱷᱟᱱ ᱜᱮ ᱫᱤᱥᱚᱢ ᱥᱚᱡᱷᱮᱜᱼᱟ, ᱟᱵᱚ ᱵᱚ ᱡᱩᱢᱤᱫᱚᱜᱼᱟ᱾ ᱱᱤᱥᱟᱹᱭ ᱛᱮᱦᱮᱧ ᱪᱟᱵᱟ ᱦᱩᱭᱩᱜ᱾ ᱛᱮᱦᱮᱧ ᱢᱟᱹᱡᱷᱤ ᱯᱟᱨᱜᱟᱱᱟ ᱵᱮᱵᱚᱥᱛᱷᱟ ᱥᱩᱫᱷᱟᱹᱨᱮᱱ ᱠᱷᱟᱱ ᱜᱮ, ᱢᱟᱹᱡᱷᱤ ᱠᱚᱠᱚ ᱪᱮᱸᱜᱷᱟᱭᱮᱱ ᱠᱷᱟᱱ ᱜᱮ ᱱᱚᱣᱟ ᱱᱤᱥᱟᱹ ᱵᱟᱹᱲᱤᱡᱟᱜ ᱠᱚ ᱥᱟᱦᱟᱜᱼᱟ᱾ ᱚᱠᱚᱭ ᱦᱚᱲᱮ ᱵᱤᱪᱟᱹᱨᱟ ᱩᱱᱤ ᱱᱤᱥᱟᱹ ᱵᱟᱭ ᱵᱮᱵᱷᱟᱨ ᱫᱟᱲᱮᱭᱟᱜᱼᱟ᱾ ᱱᱤᱥᱟᱹ ᱵᱮᱵᱷᱟᱨ ᱥᱚᱢᱚᱭ ᱜᱮ ᱵᱟᱭ ᱧᱟᱢᱟ᱾ ᱟᱨ ᱚᱠᱚᱭ ᱪᱮᱫ ᱦᱚᱸ ᱵᱟᱭ ᱵᱤᱪᱟᱹᱨᱮᱜᱼᱟ, ᱪᱮᱫ ᱦᱚᱸ ᱠᱩᱠᱢᱩ ᱵᱟᱹᱱᱩᱜ ᱛᱟᱭᱟ, ᱪᱮᱫ ᱦᱚᱸ ᱛᱮᱦᱮᱧ ᱟᱜᱟᱢ ᱟᱨ ᱱᱟᱜᱟᱢ ᱵᱟᱭ ᱵᱤᱪᱟᱹᱨᱮᱜᱼᱟ, ᱩᱱᱤᱜᱮ ᱛᱮᱦᱮᱧ ᱱᱤᱥᱟᱹᱭ ᱧᱩ ᱡᱚᱝ ᱠᱟᱱᱟ, ᱫᱤᱥᱟᱹᱭ ᱟᱫᱮᱜᱼᱟ᱾ ᱟᱨ ᱨᱟᱡᱽᱛᱟᱱᱛᱨᱤᱠ ᱨᱟᱡᱽᱱᱤᱛᱤ ᱵᱮᱵᱚᱥᱛᱷᱟ ᱱᱚᱣᱟ ᱠᱮᱴᱮᱡ ᱛᱮ ᱦᱩᱭᱩᱜᱼᱟ᱾ ᱥᱚᱢᱟᱡᱽ ᱞᱟᱹᱜᱤᱫ ᱛᱮᱦᱮᱧ ᱟᱵᱚ ᱨᱟᱡᱽᱱᱤᱛᱤ ᱛᱮ ᱦᱩᱭᱩᱜᱼᱟ, ᱨᱟᱡᱽᱱᱤᱛᱤ ᱠᱟᱛᱷᱟ ᱨᱚᱲ ᱦᱩᱭᱩᱜᱼᱟ, ᱨᱟᱡᱽᱱᱤᱛᱤ ᱵᱩᱡᱷᱟᱹᱣ ᱦᱩᱭᱩᱜᱼᱟ, ᱟᱵᱚᱣᱟᱜ ᱱᱚᱣᱟ ᱥᱚᱢᱟᱡᱽ ᱵᱟᱧᱪᱟᱣ ᱞᱟᱹᱜᱤᱫ᱾ ᱢᱚᱦᱤᱞᱟ ᱥᱚᱥᱚᱠᱛᱤᱠᱚᱨᱚᱬ ᱛᱮᱦᱮᱧ ᱟᱵᱚ ᱟᱹᱜᱩᱛᱮ ᱦᱩᱭᱩᱜᱼᱟ᱾ ᱟᱵᱚᱨᱤᱱ ᱢᱚᱦᱤᱞᱟ ᱫᱚ ᱥᱚᱢᱟᱡᱽ ᱞᱟᱹᱜᱤᱫ ᱫᱚ ᱱᱤᱛᱚᱜ ᱪᱮᱫ ᱦᱚᱸ ᱱᱩᱠᱩ ᱵᱟᱠᱚ ᱵᱤᱪᱟᱹᱨ ᱫᱟᱲᱮᱭᱟᱜ ᱠᱟᱱᱟ᱾ ᱱᱩᱠᱩ ᱫᱚ ᱥᱚᱢᱟᱡᱽ ᱨᱮ ᱱᱤᱛᱚᱜ ᱢᱮᱥᱟ ᱦᱚᱸ ᱵᱟᱹᱱᱩᱜ ᱠᱚᱣᱟ᱾ ᱛᱮᱦᱮᱧ ᱞᱟᱜᱽᱬᱮ ᱮᱱᱮᱡ, ᱫᱚᱝ ᱮᱱᱮᱡ, ᱱᱚᱣᱟ ᱛᱤᱱᱟᱹᱜ ᱜᱟᱱ ᱴᱟᱺᱰᱤ ᱴᱤᱠᱚᱨ ᱦᱟᱴ ᱯᱟᱛᱟ ᱮᱱᱮᱡ, ᱱᱤᱭᱟᱹ ᱠᱚᱨᱮ ᱜᱮ ᱠᱩᱲᱤ ᱠᱚᱲᱟ ᱡᱩᱢᱤᱫ ᱨᱮᱱᱟᱜ ᱠᱟᱛᱷᱟ ᱠᱚ ᱵᱤᱪᱟᱹᱨᱮᱜᱼᱟ᱾ ᱢᱮᱱᱠᱷᱟᱱ ᱥᱚᱢᱟᱡᱽ ᱞᱟᱹᱜᱤᱫ ᱫᱚ ᱛᱮᱦᱮᱧ ᱱᱩᱠᱩ ᱵᱟᱠᱚ ᱡᱩᱢᱤᱫᱟ᱾ ᱥᱚᱢᱟᱡᱽ ᱞᱟᱹᱜᱤᱫ ᱫᱚ ᱠᱚᱲᱟ ᱠᱩᱲᱤ ᱪᱮᱫ ᱦᱚᱸ ᱵᱟᱠᱚ ᱵᱤᱪᱟᱹᱨᱮᱜᱼᱟ᱾ ᱚᱱᱟᱛᱮ ᱱᱤᱛᱚᱜ ᱱᱩᱠᱩ ᱟᱵᱚᱨᱮᱱ ᱛᱤᱨᱞᱟᱹ ᱠᱚ ᱥᱮ ᱟᱭᱳ ᱠᱚᱦᱚᱸ ᱥᱚᱢᱟᱡᱽ ᱞᱟᱹᱜᱤᱫ ᱪᱮᱸᱜᱷᱟ ᱪᱮᱛᱱᱟ ᱮᱢ ᱦᱩᱭᱩᱜᱼᱟ᱾ ᱱᱩᱠᱩ ᱦᱚᱸ ᱥᱚᱢᱟᱡᱽ ᱨᱮ ᱛᱮᱦᱮᱧ ᱚᱫᱷᱤᱠᱟᱨ ᱛᱮ ᱮᱢ ᱦᱩᱭᱩᱜᱼᱟ᱾ ᱵᱤᱪᱟᱹᱨ ᱫᱚᱨᱵᱟᱨ, ᱵᱚᱸᱜᱟ ᱵᱩᱨᱩ, ᱡᱚᱛᱚᱣᱟᱜ ᱨᱮ ᱱᱩᱠᱩ ᱛᱮᱦᱮᱧ ᱚᱫᱷᱤᱠᱟᱨ ᱮᱢ ᱦᱩᱭᱩᱜᱼᱟ᱾ ᱱᱚᱣᱟ ᱫᱚ ᱛᱮᱦᱮᱧ ᱱᱟᱣᱟ ᱩᱭᱦᱟᱹᱨ, ᱱᱟᱣᱟ ᱰᱟᱦᱟᱨ ᱠᱟᱱᱟ᱾ ᱛᱚᱵᱮᱱᱟ ᱥᱚᱢᱟᱡᱽ ᱨᱮ ᱡᱩᱢᱤᱫ ᱵᱮᱱᱟᱣ ᱨᱟᱠᱟᱵᱼᱟ᱾ ᱟᱨ ᱢᱩᱪᱟᱹᱫ ᱨᱮᱫᱚ ᱜᱚᱢᱠᱮ ᱛᱟᱹᱠᱤᱱ ᱠᱤᱱ ᱢᱮᱱ ᱟᱠᱟᱫᱼᱟ, ᱛᱮᱦᱮᱧ ᱟᱵᱚ ᱥᱚᱢᱟᱡᱽ ᱥᱩᱫᱷᱟᱹᱨ ᱠᱨᱟᱱᱛᱤ, ᱱᱩᱠᱩ ᱯᱟᱹᱴᱷᱩᱣᱟᱹ ᱠᱚᱦᱚᱸ ᱛᱮᱦᱮᱧ ᱥᱩᱫᱷᱟᱹᱨ ᱠᱚᱛᱮ ᱦᱩᱭᱩᱜᱼᱟ᱾ ᱱᱩᱠᱩ ᱞᱟᱹᱜᱤᱫ ᱦᱚᱸ ᱛᱮᱦᱮᱧ ᱟᱵᱚ ᱨᱚᱲ ᱛᱮ ᱦᱩᱭᱩᱜᱼᱟ᱾ ᱱᱩᱠᱩ ᱱᱤᱛ ᱡᱟᱦᱟᱸ ᱠᱚ ᱚᱞ ᱯᱟᱲᱦᱟᱜ ᱠᱟᱱᱟ, ᱦᱟᱴ ᱯᱟᱛᱟ, ᱵᱩᱨᱩ ᱡᱟᱛᱨᱟ, ᱵᱚᱞ ᱮᱱᱮᱡ, ᱛᱟᱥ ᱮᱱᱮᱡ, ᱱᱚᱣᱟ ᱠᱚᱨᱮ ᱢᱚᱥᱛ ᱢᱮᱱᱟᱜ ᱠᱚᱣᱟ᱾ ᱱᱩᱠᱩ ᱫᱚ ᱛᱮᱦᱮᱧ ᱪᱮᱫ ᱦᱚᱸ ᱵᱟᱠᱚ ᱵᱩᱡᱷᱟᱹᱣᱮᱫᱼᱟ ᱡᱮ ᱥᱟᱱᱛᱟᱲᱤ ᱯᱟᱹᱨᱥᱤ ᱪᱮᱫ ᱦᱩᱭᱩᱜᱼᱟ᱾ ᱡᱷᱟᱲᱠᱷᱚᱸᱰ ᱫᱤᱥᱚᱢ ᱛᱮᱦᱮᱧ ᱟᱵᱚ ᱵᱚ ᱧᱟᱢ ᱠᱮᱜᱼᱟ ᱪᱮᱫ ᱞᱟᱹᱜᱤᱫ? ᱢᱟᱨᱟᱝ ᱵᱩᱨᱩᱭ ᱟᱹᱠᱷᱨᱤᱧ ᱮᱱᱟ ᱥᱮ ᱵᱟᱭ ᱟᱹᱠᱷᱨᱤᱧ ᱟᱠᱟᱱᱟ ᱪᱮᱫ? ᱞᱩᱜᱩ ᱵᱩᱨᱩᱣᱟᱜ ᱯᱚᱡᱤᱥᱚᱱ ᱛᱮᱦᱮᱧ ᱪᱮᱫ? ᱱᱩᱠᱩ ᱫᱚ ᱪᱮᱫ ᱦᱚᱸ ᱱᱚᱣᱟ ᱠᱚ ᱵᱟᱠᱚ ᱵᱤᱪᱟᱹᱨᱮᱜᱼᱟ ᱟᱵᱚᱨᱮᱱ ᱯᱟᱹᱴᱷᱩᱣᱟᱹ ᱚᱞᱚᱜ ᱠᱚᱲᱟ ᱠᱩᱲᱤ ᱫᱚ᱾ ᱚᱱᱟ ᱥᱟᱞᱟᱜ ᱛᱮ ᱪᱟᱹᱠᱨᱤᱡᱤᱵᱤ, ᱵᱩᱫᱽᱫᱷᱤᱡᱤᱵᱤ, ᱰᱚᱠᱴᱚᱨ, ᱤᱧᱡᱤᱱᱤᱭᱟᱨ, ᱯᱨᱚᱯᱷᱮᱥᱚᱨ, ᱩᱠᱤᱞ, ᱚᱱᱚᱞᱤᱭᱟᱹ, ᱱᱩᱠᱩ ᱦᱚᱸ ᱛᱮᱦᱮᱧ ᱪᱮᱫ ᱦᱚᱸ ᱵᱟᱠᱚ ᱵᱤᱪᱟᱹᱨᱮᱜᱼᱟ᱾ ᱟᱫᱚ ᱱᱩᱠᱩ ᱦᱚᱸ ᱛᱮᱦᱮᱧ ᱟᱵᱚ ᱥᱩᱫᱷᱟᱹᱨ ᱠᱚᱛᱮ ᱦᱩᱭᱩᱜᱼᱟ᱾ ᱱᱮᱛᱟᱨ ᱟᱹᱰᱤᱜᱟᱱ ᱡᱟᱭᱜᱟ ᱨᱮ ᱟᱵᱚᱣᱟᱜ ᱠᱟᱹᱢᱤ ᱦᱚᱨᱟ ᱪᱟᱞᱟᱜ ᱠᱟᱱᱟ᱾ ᱛᱚ ᱛᱮᱦᱮᱧ ᱟᱵᱚᱣᱟᱜ ᱥᱚᱢᱟᱡᱽ ᱥᱩᱫᱷᱟᱹᱨ ᱠᱟᱹᱢᱤ ᱞᱟᱹᱜᱤᱫ, ᱥᱚᱢᱟᱡᱽ ᱨᱮ ᱡᱩᱢᱤᱫ ᱵᱮᱱᱟᱣ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱫᱚ ᱥᱟᱦᱮᱵᱽ ᱛᱤᱠᱤᱱ ᱠᱤᱱ ᱞᱟᱹᱭ ᱟᱠᱟᱫᱼᱟ ᱡᱮ ᱥᱳᱥᱟᱞ ᱢᱤᱰᱤᱭᱟ ᱛᱮᱦᱮᱧ ᱤᱭᱩᱡᱽ ᱦᱩᱭᱩᱜᱼᱟ᱾ ᱱᱚᱣᱟ ᱛᱮᱦᱮᱧ ᱟᱵᱚ ᱵᱚᱱ ᱵᱮᱵᱷᱟᱨᱟ᱾ ᱢᱮᱱᱠᱷᱟᱱ ᱱᱤᱛᱚᱜ ᱟᱹᱰᱤᱜᱟᱱ ᱡᱟᱭᱜᱟ ᱨᱮ ᱟᱵᱚᱣᱟᱜ ᱠᱟᱹᱢᱤ ᱠᱚ ᱪᱟᱞᱟᱜ ᱠᱟᱱ ᱨᱮᱦᱚᱸ, ᱥᱳᱥᱟᱞ ᱢᱤᱰᱤᱭᱟ ᱨᱮ ᱡᱟᱦᱟᱱᱟᱜ ᱟᱵᱚ ᱢᱟᱱᱮ ᱯᱟᱹᱴᱷᱩᱣᱟᱹ ᱠᱚᱲᱟ ᱠᱩᱲᱤ ᱠᱚ ᱤᱫᱤ ᱠᱟᱛᱮ ᱦᱚᱸ ᱪᱮᱫ ᱦᱚᱸ ᱵᱟᱵᱚᱱ ᱢᱮᱱᱮᱜᱼᱟ᱾ ᱪᱟᱹᱠᱨᱤᱡᱤᱵᱤ, ᱵᱩᱫᱽᱫᱷᱤᱡᱤᱵᱤ, ᱚᱱᱚᱞᱤᱭᱟᱹ ᱠᱚ ᱤᱫᱤ ᱠᱟᱛᱮ ᱦᱚᱸ ᱵᱟᱝᱜᱮ, ᱢᱚᱦᱤᱞᱟ ᱥᱚᱥᱚᱠᱛᱤᱠᱚᱨᱚᱱ ᱤᱫᱤ ᱠᱟᱛᱮ ᱦᱚᱸ ᱵᱟᱝ, ᱨᱟᱡᱽᱱᱤᱛᱤᱠ ᱵᱮᱵᱚᱥᱛᱷᱟ ᱥᱩᱫᱷᱟᱹᱨ ᱞᱟᱹᱜᱤᱫ ᱦᱚᱸ ᱵᱟᱝ, ᱪᱮᱫ ᱦᱚᱸ ᱛᱮᱦᱮᱧ ᱟᱵᱚ ᱵᱟᱵᱚᱱ ᱨᱚᱲ ᱨᱟᱠᱟᱵᱮᱜᱼᱟ ᱢᱟᱲᱟᱝ ᱞᱮᱠᱟ᱾ ᱟᱫᱚ ᱤᱭᱩᱴᱩᱵᱽ ᱠᱚ ᱛᱟᱵᱚ, ᱟᱵᱚᱣᱟᱜ ᱥᱳᱥᱟᱞ ᱢᱤᱰᱤᱭᱟ ᱠᱚ, ᱱᱚᱣᱟ ᱟᱵᱚ ᱥᱚᱢᱟᱡᱽ ᱞᱟᱹᱜᱤᱫ ᱵᱚᱱ ᱵᱮᱵᱚᱦᱟᱨᱟ᱾ ᱱᱚᱣᱟ ᱢᱤᱫᱴᱟᱝ ᱱᱤᱛᱚᱜ ᱱᱚᱣᱟ ᱰᱤᱡᱤᱴᱟᱞ ᱫᱩᱱᱤᱭᱟᱹ ᱨᱮ ᱢᱤᱫᱴᱟᱝ ᱟᱹᱰᱤ ᱵᱮᱥ ᱴᱮᱠᱱᱳᱞᱚᱡᱤ ᱠᱟᱱᱟ᱾ ᱛᱮᱦᱮᱧ ᱟᱵᱚᱣᱟᱜ ᱱᱚᱣᱟ ᱥᱚᱢᱟᱡᱽ ᱨᱮᱱᱟᱜ ᱠᱟᱛᱷᱟ ᱥᱮ ᱵᱤᱪᱟᱹᱨ ᱟᱵᱚᱣᱟᱜ ᱞᱚᱜᱚᱱ ᱯᱟᱥᱱᱟᱣ ᱫᱟᱲᱮᱭᱟᱜᱼᱟ᱾ ᱚᱱᱟᱛᱮ ᱱᱚᱣᱟ ᱪᱮᱛᱟᱱ ᱨᱮᱦᱚᱸ ᱜᱚᱢᱠᱮ ᱛᱤᱠᱤᱱ ᱠᱤᱱ ᱞᱟᱹᱭ ᱟᱠᱟᱫ, ᱱᱚᱣᱟ ᱟᱵᱚ ᱵᱚᱱ ᱵᱮᱥ ᱵᱚᱱ ᱵᱮᱵᱷᱟᱨ ᱢᱟ᱾ ᱟᱫᱚ ᱴᱷᱤᱠ ᱜᱮᱭᱟ ᱛᱟᱵᱚᱱ ᱢᱟ, ᱜᱚᱢᱠᱮ ᱛᱤᱠᱤᱱ ᱫᱚ ᱟᱹᱰᱤᱜᱟᱱ ᱠᱟᱛᱷᱟ ᱠᱤᱱ ᱞᱟᱹᱭ ᱟᱠᱟᱫ ᱵᱚᱱᱟ, ᱟᱹᱰᱤᱜᱟᱱ ᱠᱟᱹᱢᱤ ᱠᱤᱱ ᱞᱟᱹᱭ ᱟᱠᱟᱫ ᱵᱚᱱᱟ, ᱟᱹᱰᱤᱜᱟᱱ ᱫᱤᱠ ᱫᱚᱨᱥᱚᱱ ᱠᱤᱱ ᱮᱢ ᱟᱠᱟᱫ ᱵᱚᱱᱟ᱾ ᱛᱚ ᱱᱤᱛᱚᱜ ᱟᱵᱚᱣᱟᱜ ᱡᱟᱦᱟᱸ ᱠᱟᱱ ᱛᱟᱵᱚᱱᱟ ᱚᱥᱞᱤ ᱠᱟᱹᱢᱤ, ᱚᱱᱟ ᱪᱮᱛᱟᱱ ᱨᱮ ᱟᱵᱚ ᱠᱚᱣᱟᱜ ᱨᱤᱯᱳᱨᱴ, ᱟᱵᱚᱣᱟᱜ ᱠᱟᱛᱷᱟ, ᱥᱳᱥᱟᱞ ᱢᱤᱰᱤᱭᱟ ᱨᱮᱱᱟᱜ ᱠᱟᱛᱷᱟ, ᱥᱮᱸᱜᱮᱞ ᱯᱷᱟᱸᱰ ᱨᱮᱱᱟᱜ ᱠᱟᱛᱷᱟ, ᱞᱩᱜᱩᱵᱩᱨᱩ ᱨᱮᱱᱟᱜ ᱠᱟᱛᱷᱟ, ᱡᱮᱢᱮᱢᱟᱜ ᱠᱟᱛᱷᱟ, ᱪᱮᱫ ᱠᱚ ᱛᱮᱦᱮᱧ ᱟᱵᱚ ᱵᱚ ᱴᱷᱤᱠᱟᱹᱭᱮᱫᱼᱟ ᱡᱮ ᱱᱚᱣᱟ ᱥᱚᱢᱟᱡᱽ ᱞᱟᱹᱜᱤᱫ ᱚᱠᱚᱭ ᱪᱮᱫ ᱠᱚ ᱪᱤᱠᱟᱹᱭᱮᱫᱼᱟ, ᱪᱮᱫ ᱯᱨᱚᱛᱤᱠᱨᱤᱭᱟ, ᱢᱟ ᱟᱯᱟᱱ ᱟᱹᱯᱤᱱᱟᱜ ᱢᱟᱭᱤᱠ ᱡᱷᱤᱡ ᱠᱟᱛᱮ ᱟᱵᱚ ᱚᱱᱠᱟᱱᱟᱜ ᱠᱟᱛᱷᱟ ᱠᱚ ᱨᱤᱯᱳᱨᱴ ᱠᱚᱵᱚᱱ ᱫᱚᱦᱚᱭᱟ᱾ ᱟᱫᱚ ᱤᱧᱟᱹᱜ ᱠᱟᱛᱷᱟ ᱛᱟᱵᱚᱱ ᱱᱚᱰᱮᱧ ᱡᱤᱨᱟᱹᱣ ᱦᱟᱛᱟᱲᱮᱜᱼᱟ᱾ ᱢᱟ ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ, ᱟᱯᱟᱱ ᱟᱹᱯᱤᱱᱟᱜ ᱢᱟᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ, ᱥᱮᱸᱜᱮᱞ ᱥᱟᱨᱱᱟ ᱫᱷᱚᱨᱚᱢ ᱢᱟᱰᱣᱟ᱾ ᱟᱫᱚ ᱤᱧ ᱛᱷᱚᱲᱟ ᱢᱤᱫᱴᱮᱡ ᱨᱤᱯᱳᱨᱴ ᱟᱵᱚ ᱛᱟᱞᱟᱨᱤᱧ ᱞᱟᱹᱭ ᱥᱚᱫᱚᱨᱟ᱾ ᱡᱟᱦᱟᱸ ᱫᱚ ᱦᱚᱞᱟ ᱨᱤᱯᱳᱨᱴ ᱨᱮᱭᱟᱜ ᱠᱟᱛᱷᱟ ᱛᱟᱦᱮᱸ ᱠᱟᱱᱟ, ᱢᱮᱱᱠᱷᱟᱱ ᱦᱚᱞᱟ ᱵᱮᱴᱨᱤ ᱰᱟᱣᱩᱱ ᱠᱟᱨᱚᱱ ᱛᱮ, ᱥᱩᱭᱤᱪ ᱚᱯᱷ ᱮᱱ ᱛᱮ ᱦᱚᱞᱟ ᱵᱟᱹᱧ ᱨᱤᱯᱳᱨᱴ ᱫᱟᱲᱮ ᱟᱠᱟᱫ ᱛᱟᱦᱮᱱᱟ᱾ ᱟᱨ ᱡᱩᱫᱤ ᱡᱷᱟᱲᱜᱨᱟᱢ ᱥᱮᱫ ᱠᱷᱚᱱᱟᱜ ᱡᱩᱫᱤ ᱡᱟᱦᱟᱸ ᱨᱤᱯᱳᱨᱴ ᱠᱚ ᱞᱟᱹᱭ ᱞᱮᱫ ᱠᱷᱟᱡ ᱫᱚ ᱵᱮᱥ ᱜᱮᱭᱟ, ᱮᱱᱛᱮ ᱨᱮᱦᱚᱸ ᱱᱚᱣᱟ ᱨᱤᱯᱤᱴ ᱛᱚᱨᱟ ᱠᱟᱜ ᱠᱟᱱᱟ᱾ ᱯᱩᱨᱩᱞᱤᱭᱟᱹ ᱡᱳᱱ ᱨᱮᱭᱟᱜ ᱡᱷᱟᱲᱜᱨᱟᱢ ᱡᱮᱞᱟ, ᱡᱟᱦᱟᱸ ᱫᱚ ᱱᱚᱭᱟᱜᱨᱟᱢ ᱵᱞᱚᱠ ᱟᱱᱰᱟᱨ ᱨᱮ ᱯᱟᱲᱟᱜ ᱯᱷᱩᱞᱵᱚᱱᱤ ᱯᱚᱧᱪᱟᱭᱮᱛ ᱨᱮᱭᱟᱜ ᱵᱤᱦᱟᱱ ᱠᱩᱱᱰᱤᱭᱟ ᱟᱹᱛᱩ ᱨᱮ ᱢᱤᱫ ᱥᱮᱸᱜᱮᱞ ᱠᱚᱨᱢᱤ ᱟᱵᱚᱨᱮᱱ ᱮ ᱛᱟᱦᱮᱸ ᱠᱟᱱᱟ, ᱡᱟᱦᱟᱸᱭ ᱫᱚ ᱯᱷᱚᱠᱤᱨ ᱢᱩᱨᱢᱩ᱾ ᱟᱨ ᱱᱩᱭ ᱯᱷᱚᱠᱤᱨ ᱢᱩᱨᱢᱩ ᱨᱮᱱ ᱚᱲᱟᱜ ᱜᱚᱢᱠᱮ ᱜᱮ, ᱡᱟᱦᱟᱸᱭ ᱫᱚ ᱥᱚᱠᱩᱱᱛᱚᱞᱟ ᱢᱩᱨᱢᱩ, ᱱᱩᱭ ᱫᱚ ᱛᱷᱚᱲᱟ ᱢᱮᱱᱴᱮᱞ ᱨᱮᱭᱟᱜ ᱯᱨᱚᱵᱞᱮᱢ ᱛᱟᱦᱮᱸ ᱠᱟᱱ ᱛᱟᱭᱟ᱾ ᱟᱫᱚ ᱫᱤᱨᱜᱷᱚ ᱫᱤᱱ ᱡᱟᱹᱱᱤᱡ ᱱᱚᱣᱟ ᱦᱚᱥᱯᱤᱴᱟᱞ ᱠᱚᱨᱮ ᱮᱰᱢᱤᱴ ᱮ ᱛᱟᱦᱮᱸ ᱠᱟᱱᱟ᱾ ᱟᱨ ᱡᱮᱦᱮᱛᱩ ᱢᱮᱱᱴᱟᱞ ᱨᱮᱭᱟᱜ ᱯᱨᱚᱵᱞᱮᱢ, ᱚᱱᱟ ᱠᱟᱨᱚᱱ ᱛᱮ ᱛᱷᱚᱲᱟ ᱱᱚᱡᱚᱨᱫᱟᱨᱤ ᱞᱟᱹᱜᱤᱫ ᱛᱮ ᱡᱚᱠᱷᱚᱱ ᱩᱛᱯᱟᱛ ᱧᱚᱜᱟᱭᱮ, ᱛᱚᱠᱷᱚᱱ ᱦᱚᱸ ᱛᱷᱚᱲᱟ ᱥᱟᱵ ᱧᱚᱜ ᱠᱟᱛᱮ, ᱤᱭᱟᱹ ᱧᱚᱜ ᱠᱟᱛᱮ, ᱠᱟᱭᱫᱟ ᱧᱚᱜ ᱠᱟᱛᱮ ᱠᱚ ᱫᱚᱦᱚᱭᱮ ᱠᱟᱱ ᱛᱟᱦᱮᱱᱟ᱾ ᱟᱫᱚ ᱱᱚᱝᱠᱟ ᱱᱚᱝᱠᱟ ᱛᱮᱜᱮ ᱫᱤᱨᱜᱷᱚ ᱫᱤᱱ ᱛᱟᱦᱮᱸ ᱠᱟᱱ ᱠᱷᱟᱱ, ᱱᱩᱭ ᱪᱟᱞᱟᱣᱮᱱ, ᱢᱟᱱᱮ ᱛᱮᱦᱮᱧ ᱫᱚ 27 ᱛᱟᱹᱨᱤᱠᱷ, ᱢᱟᱱᱮ 23 ᱛᱟᱹᱨᱤᱠᱷ ᱠᱚᱨᱮ, 23-24 ᱠᱚᱨᱮ, 23 ᱛᱟᱹᱨᱤᱠᱷ ᱜᱮ ᱱᱩᱭ ᱫᱚ ᱠᱤᱱᱛᱩ ᱵᱚᱸᱜᱟ ᱫᱤᱥᱚᱢ ᱛᱮᱭ ᱪᱟᱞᱟᱣ ᱞᱮᱱᱟ᱾ ᱟᱫᱚ ᱵᱚᱸᱜᱟ ᱫᱤᱥᱚᱢ ᱛᱮᱭ ᱪᱟᱞᱟᱣᱮᱱ ᱠᱷᱟᱱ ᱫᱚ 24 ᱛᱟᱹᱨᱤᱠᱷ ᱫᱚ ᱩᱱᱤᱭᱟᱜ ᱯᱳᱥᱴᱢᱚᱨᱴᱮᱢ ᱠᱚ, ᱤᱭᱟᱹ ᱠᱚ ᱡᱚᱛᱚ ᱦᱩᱭᱮᱱᱟ᱾ ᱞᱮᱠᱤᱱ 25 ᱛᱟᱹᱨᱤᱠᱷ ᱦᱤᱞᱳᱜ ᱟᱵᱚ ᱟᱹᱛᱩ ᱫᱤᱥᱚᱢ ᱛᱮᱠᱚ ᱟᱹᱜᱩ ᱠᱮᱫᱮᱭᱟ᱾ ᱟᱨ ᱟᱹᱛᱩ ᱫᱤᱥᱚᱢ ᱨᱮ ᱱᱚᱰᱮᱱ ᱠᱚ ᱦᱚᱲ, ᱟᱹᱛᱩ ᱦᱚᱲ ᱠᱚ ᱟᱛᱮᱫ ᱟᱡ ᱠᱩᱨᱩᱢᱩᱴᱩᱭᱮᱫ ᱛᱟᱦᱮᱱᱟᱭ, ᱟᱵᱚᱨᱮᱱ ᱥᱮᱸᱜᱮᱞ ᱠᱟᱹᱢᱤ ᱠᱚᱦᱚᱸ ᱠᱷᱚᱵᱚᱨ ᱫᱚᱭ ᱞᱟᱹᱭᱟᱫ ᱠᱚ ᱛᱟᱦᱮᱱᱟ᱾ ᱢᱮᱱᱠᱷᱟᱱ ᱟᱹᱛᱩ ᱨᱮᱱ ᱦᱚᱲ ᱦᱚᱸ ᱢᱮᱛᱟᱜ ᱠᱚ ᱛᱟᱦᱮᱱᱟᱭ ᱡᱮ, "ᱢᱟ ᱱᱚᱝᱠᱟ ᱤᱧ ᱨᱮᱱ ᱚᱲᱟᱜ ᱦᱚᱲ ᱜᱚᱢᱠᱮ ᱢᱟ ᱱᱚᱝᱠᱟᱭ ᱵᱚᱸᱜᱟ ᱫᱤᱥᱚᱢ ᱛᱮᱭ ᱪᱟᱞᱟᱣ ᱮᱱᱟᱭ᱾" ᱟᱫᱚ ᱛᱚᱵᱮ ᱜᱚᱰᱮᱛ ᱮ ᱢᱮᱛᱟᱫᱮ ᱛᱟᱦᱮᱱᱟ ᱡᱮ, "ᱟᱹᱛᱩ ᱦᱚᱲ ᱠᱚ ᱦᱚᱦᱚ ᱟᱠᱚ ᱢᱮ᱾" ᱜᱚᱰᱮᱛ ᱦᱚᱦᱚ ᱦᱚᱸᱭ ᱦᱚᱦᱚ ᱞᱮᱫᱼᱟ ᱡᱮ, "ᱢᱟ ᱜᱚᱡ ᱥᱟᱦᱟᱱ ᱨᱮᱭᱟᱜ᱾" ᱢᱮᱱᱠᱷᱟᱱ ᱟᱹᱛᱩ ᱦᱚᱲ ᱫᱚ ᱱᱚᱣᱟ ᱨᱮ ᱵᱟᱠᱚ ᱥᱮᱴᱮᱨ ᱞᱮᱱᱟ ᱟᱨ ᱵᱟᱠᱚ ᱜᱚᱲᱚ ᱞᱮᱱᱟ᱾ ᱜᱚᱰᱮᱛ ᱱᱚᱰᱮ ᱟᱹᱛᱩ ᱫᱤᱥᱚᱢ ᱥᱟᱞᱟᱜ ᱱᱚᱜᱼᱚᱭ ᱡᱮ ᱟᱹᱛᱩ ᱨᱮᱱ ᱦᱚᱲ ᱠᱚᱭ ᱦᱚᱦᱚᱣᱟᱫ ᱠᱚᱣᱟ, ᱚᱱᱟ ᱠᱟᱹᱭᱛᱮ ᱩᱱᱤ ᱠᱤᱱᱛᱩ 10,000 ᱴᱟᱠᱟ ᱠᱚ ᱡᱩᱨᱤᱢᱟᱱᱟ ᱠᱮᱫᱮᱭᱟ᱾ ᱞᱮᱠᱤᱱ ᱱᱩᱭ ᱟᱵᱚ ᱡᱟᱦᱟᱸᱭ ᱥᱮᱸᱜᱮᱞ ᱯᱚᱨᱤᱵᱟᱨ ᱨᱮᱱ ᱢᱮᱱᱟᱭ, ᱥᱟᱨᱱᱟ ᱫᱷᱚᱨᱚᱢᱮ ᱟᱯᱱᱟᱨ ᱟᱠᱟᱫ, ᱩᱱᱤ ᱫᱚ ᱠᱤᱱᱛᱩ ᱵᱟᱝ ᱵᱟᱰᱟᱭ ᱠᱟᱨᱚᱱ ᱛᱮ ᱡᱮ ᱱᱚᱝᱠᱟ ᱟᱠᱚ ᱛᱟᱞᱟ ᱨᱮᱠᱚ ᱜᱟᱞᱢᱟᱨᱟᱣ ᱠᱮᱜᱼᱟ ᱥᱮᱠᱚ ᱫᱳᱥᱤ ᱠᱮᱫᱮᱭᱟ᱾ ᱯᱷᱤᱨ ᱟᱵᱟᱨ ᱜᱚᱰᱮᱛ ᱴᱷᱮᱱ ᱪᱟᱞᱟᱣ ᱟᱠᱟᱱᱟ᱾ ᱛᱚᱠᱷᱚᱱ ᱜᱚᱰᱮᱛ ᱮ ᱢᱮᱛᱟᱭ ᱠᱟᱱᱟ ᱡᱮ, "ᱵᱟᱢ ᱦᱚᱦᱚ ᱡᱟᱣᱨᱟ ᱞᱮᱫ ᱠᱚᱫᱚ?" ᱟᱫᱚᱭ ᱢᱮᱱᱮᱜᱼᱟ, "ᱤᱧ ᱦᱚᱦᱚᱣᱟᱫ ᱠᱚ ᱛᱟᱦᱮᱱᱟ, ᱢᱮᱱᱠᱷᱟᱱ ᱡᱮᱦᱮᱛᱩᱧ ᱦᱚᱦᱚ ᱠᱮᱜᱼᱟ, ᱚᱱᱟ ᱦᱚᱛᱮᱡ ᱛᱮ ᱤᱧ 10,000 ᱴᱟᱠᱟ ᱠᱚ ᱰᱟᱲᱚᱢᱤᱧ ᱠᱟᱱᱟ, ᱟᱫᱚ ᱤᱧ ᱫᱚ ᱵᱟᱹᱧ ᱦᱚᱦᱚᱭᱟ᱾" ᱟᱫᱚ ᱡᱚᱠᱷᱚᱱ ᱱᱚᱝᱠᱟ ᱵᱟᱭ ᱦᱚᱦᱚ ᱠᱮᱫ ᱠᱷᱟᱡ ᱫᱚ ᱵᱟᱰᱟᱭ ᱛᱤᱭᱳᱜ ᱠᱮᱫᱟᱭ ᱡᱮ ᱟᱛᱳ ᱦᱚᱲ ᱫᱚ ᱵᱟᱠᱚ ᱜᱚᱲᱚᱜᱼᱟ᱾ ᱩᱱ ᱡᱚᱦᱚᱜ ᱟᱡᱨᱮᱱ ᱯᱮᱲᱟ ᱯᱟᱹᱨᱣᱟᱹ ᱠᱚᱭ ᱯᱷᱳᱱᱟᱫ ᱠᱚᱣᱟ, ᱟᱨ ᱯᱷᱳᱱ ᱠᱟᱛᱮ ᱯᱮᱲᱟ ᱯᱟᱹᱨᱣᱟᱹ ᱠᱚᱦᱚᱸ ᱠᱚ ᱦᱮᱡ ᱮᱱᱟ᱾ ᱥᱟᱶᱛᱮ ᱟᱵᱚᱨᱮᱱ ᱥᱮᱸᱜᱮᱞ ᱠᱟᱹᱢᱤᱭᱟᱹ ᱠᱚᱦᱚᱸ ᱯᱷᱳᱱ ᱯᱷᱟᱱ ᱠᱟᱛᱮ ᱵᱟᱰᱟᱭ ᱦᱚᱪᱚ ᱠᱮᱫ ᱠᱚᱣᱟ, ᱟᱨ ᱵᱟᱰᱟᱭ ᱦᱚᱪᱚ ᱠᱟᱛᱮ ᱟᱵᱚᱨᱮᱱ ᱠᱚᱨᱢᱤ ᱠᱚᱦᱚᱸ ᱠᱚ ᱪᱟᱞᱟᱣ ᱞᱮᱱᱟ᱾ ᱟᱫᱚ ᱱᱚᱭᱟᱜᱨᱟᱢ ᱵᱞᱚᱠ ᱨᱮᱱ ᱟᱵᱚᱨᱮᱱ ᱥᱮᱸᱜᱮᱞ ᱯᱟᱨᱜᱟᱱᱟ ᱫᱮᱵᱮᱱᱫᱨᱚᱱᱟᱛᱷ ᱢᱩᱨᱢᱩ ᱥᱟᱶᱛᱮ ᱟᱨᱚ ᱥᱟᱛ ᱟᱴ ᱡᱚᱱ ᱠᱚᱨᱢᱤ ᱠᱚ ᱚᱸᱰᱮ ᱠᱚ ᱥᱮᱴᱮᱨ ᱞᱮᱱᱟ᱾ ᱟᱫᱚ ᱡᱮᱦᱮᱛᱩ ᱟᱹᱛᱩ ᱦᱚᱲ ᱩᱱᱠᱩ ᱠᱚ ᱞᱟᱹᱭ ᱠᱮᱭᱟ ᱡᱮ ᱟᱞᱮ ᱵᱟᱞᱮ ᱩᱰᱩᱝ ᱮᱭᱟ, ᱡᱚᱠᱷᱚᱱ ᱱᱩᱠᱩ ᱠᱚ ᱥᱮᱱ ᱮᱱᱟ, ᱛᱚᱠᱷᱚᱱ ᱫᱚ ᱠᱤᱱᱛᱩ ᱩᱱᱠᱩ ᱠᱚ ᱢᱤᱫᱴᱮᱱ ᱱᱚᱝᱠᱟᱱᱟᱜ ᱴᱟᱨᱜᱮᱴ ᱠᱚ ᱦᱟᱛᱟᱣ ᱠᱮᱫᱟ, ᱱᱚᱰᱮ ᱱᱩᱭ ᱥᱟᱨᱱᱟ ᱫᱷᱚᱨᱚᱢ ᱡᱟᱦᱟᱸᱭ ᱟᱯᱱᱟᱨ ᱟᱠᱟᱫ, ᱥᱮᱸᱜᱮᱞ ᱨᱮᱭ ᱜᱚᱲᱚ ᱟᱠᱚ ᱠᱟᱱ, ᱩᱱᱤ ᱫᱚ ᱱᱚᱰᱮ ᱠᱷᱚᱱᱟᱜ ᱢᱚᱲᱟ ᱵᱟᱵᱚ ᱩᱰᱩᱝ ᱦᱚᱪᱚᱣᱟᱭᱟ᱾ ᱟᱛᱳ ᱨᱮᱱ ᱦᱚᱲ ᱥᱟᱱᱟᱢ ᱠᱚ ᱡᱩᱢᱤᱫ ᱠᱟᱛᱮᱫ ᱚᱱᱟ ᱯᱚᱨᱤᱵᱟᱨ ᱪᱮᱛᱟᱱ ᱨᱮ ᱢᱤᱫ ᱦᱟᱢᱞᱟ ᱠᱚ ᱮᱛᱚᱦᱚᱵ ᱠᱮᱜᱼᱟ᱾ ᱦᱟᱢᱞᱟ ᱫᱚ ᱡᱮᱦᱮᱛᱩ ᱥᱮᱸᱜᱮᱞ ᱨᱮᱱ ᱠᱚᱨᱢᱤ ᱠᱚ ᱜᱚᱲᱚᱜ ᱠᱟᱱᱟ ᱟᱨ ᱯᱮᱲᱟ ᱦᱚᱲ ᱠᱚᱦᱚᱸ ᱠᱚ ᱜᱚᱲᱚᱜ ᱠᱟᱱᱟ, ᱛᱚᱠᱷᱚᱱ ᱩᱱᱠᱩ ᱪᱮᱛᱟᱱ ᱨᱮ ᱱᱩᱠᱩ ᱫᱚ ᱧᱩ ᱵᱩᱞ ᱠᱟᱛᱮᱫ ᱴᱷᱮᱸᱜᱟ ᱠᱚ ᱥᱟᱵ ᱠᱟᱛᱮ ᱩᱱᱠᱩ ᱪᱮᱛᱟᱱ ᱨᱮ ᱫᱟᱞ ᱛᱟᱯᱟᱢ ᱠᱚ ᱠᱚᱨᱟᱣ ᱞᱮᱜᱼᱟ᱾ ᱡᱟᱦᱟᱸ ᱫᱚ ᱨᱤᱯᱳᱨᱴ ᱟᱵᱚᱨᱮᱱ ᱚᱸᱰᱮᱱᱤᱡ ᱡᱳᱱᱟᱞ ᱮᱥᱤᱥᱴᱮᱱᱴ ᱦᱮᱰ ᱵᱩᱫᱽᱫᱷᱮᱥᱣᱚᱨ ᱢᱩᱨᱢᱩ ᱦᱚᱞᱟ ᱤᱧ ᱨᱤᱯᱳᱨᱴ ᱮ ᱞᱟᱹᱭ ᱟᱹᱫᱤᱧ ᱛᱟᱦᱮᱱᱟ ᱡᱮ ᱪᱳᱭᱛᱚᱱ ᱢᱩᱨᱢᱩ ᱧᱩᱛᱩᱢᱟᱱ ᱢᱤᱫ ᱥᱮᱸᱜᱮᱞ ᱠᱚᱨᱢᱤ ᱛᱷᱚᱲᱟ ᱩᱱᱤ ᱪᱮᱛᱟᱱ ᱨᱮ ᱫᱟᱞ ᱛᱚᱞ ᱦᱩᱭ ᱵᱟᱲᱟ ᱞᱮᱱᱟ᱾ ᱟᱫᱚ ᱡᱚᱠᱷᱚᱱ ᱜᱮ ᱫᱟᱞ ᱛᱚᱞ ᱦᱩᱭᱱᱟ, ᱚᱸᱰᱮ ᱠᱷᱚᱱᱟᱜ ᱵᱟᱠᱚ ᱞᱟᱲᱟᱣ ᱦᱚᱪᱚ ᱟᱠᱚ ᱠᱟᱱᱟ᱾ ᱦᱚᱞᱟ ᱫᱚ ᱯᱩᱨᱟᱹ ᱩᱱᱠᱩ ᱥᱟᱞᱟᱜ ᱡᱳᱜᱟᱡᱳᱜᱽ ᱛᱟᱦᱮᱸ ᱠᱟᱛᱮ ᱪᱮᱫ ᱞᱮᱠᱟᱨᱮ ᱩᱱᱠᱩ ᱥᱮᱸᱜᱮᱞ ᱠᱚᱨᱢᱤ ᱪᱮᱛᱟᱱ ᱨᱮᱦᱚᱸ ᱱᱚᱜᱼᱚᱭ ᱡᱮ ᱦᱟᱢᱯᱟᱨ ᱪᱟᱞᱟᱜ ᱠᱟᱱᱟ, ᱚᱱᱟ ᱩᱫᱽᱫᱷᱟᱨ ᱪᱮᱫ ᱞᱮᱠᱟ ᱨᱮᱵᱚ ᱩᱫᱽᱫᱷᱟᱨ ᱫᱟᱲᱮᱭᱟᱠᱚᱣᱟ, ᱱᱚᱣᱟ ᱤᱧ ᱥᱟᱞᱟᱜ ᱠᱚ ᱡᱳᱜᱟᱡᱳᱜᱽ ᱞᱮᱫᱼᱟ᱾ ᱟᱫᱚ ᱚᱱᱟ ᱡᱳᱜᱟᱡᱳᱜᱽ ᱨᱮ ᱟᱵᱚᱨᱮᱱ ᱵᱩᱫᱽᱫᱷᱮᱥᱚᱨ ᱢᱩᱨᱢᱩ, ᱫᱮᱵᱮᱱ ᱥᱚᱨᱮᱱ, ᱥᱚᱧᱡᱚᱭ ᱦᱮᱢᱵᱨᱚᱢ, ᱱᱩᱠᱩ ᱠᱚᱣᱟᱜ ᱡᱳᱜᱟᱡᱳᱜᱽ ᱴᱷᱤᱠ ᱤᱧ ᱥᱟᱞᱟᱜ ᱥᱟᱹᱜᱟᱹᱭ ᱛᱟᱦᱮᱸ ᱠᱟᱱᱟ᱾ ᱟᱨ ᱚᱱᱟᱛᱮ ᱩᱱᱠᱩᱧ ᱞᱟᱹᱭᱟᱫ ᱠᱚᱣᱟ, ᱯᱨᱚᱛᱷᱚᱢ ᱨᱮ ᱟᱯᱮ ᱞᱳᱠᱟᱞ ᱟᱭᱥᱤ ᱯᱷᱳᱱᱟᱭ ᱯᱮ᱾ ᱟᱭᱥᱤ ᱯᱷᱳᱱ ᱠᱟᱛᱮ ᱩᱱᱤ ᱪᱮᱫ ᱱᱚᱣᱟ ᱨᱮᱭᱟᱜ ᱢᱳᱠᱟᱵᱤᱞᱟᱭ ᱠᱚᱨᱟᱣ ᱮᱫᱟ ᱥᱮ ᱵᱟᱝᱟ, ᱥᱚᱢᱟᱫᱷᱟᱱᱮ ᱠᱚᱨᱟᱣ ᱮᱫᱟ ᱥᱮ ᱵᱟᱝᱟ, ᱩᱱᱤ ᱟᱯᱮ ᱵᱟᱰᱟᱭ ᱦᱚᱪᱚᱭ ᱯᱮ᱾ ᱛᱩᱨᱟᱹᱱ ᱟᱯᱮ ᱱᱚᱣᱟ ᱠᱷᱚᱵᱚᱨ ᱵᱟᱰᱟᱭ ᱦᱚᱪᱚ ᱠᱟᱛᱮ ᱩᱱᱤ ᱦᱚᱦᱚᱣᱟᱭ ᱯᱮ ᱡᱮ ᱟᱞᱮᱭᱟᱜ ᱱᱚᱰᱮᱱᱟᱜ ᱯᱚᱨᱤᱥᱛᱷᱤᱛᱤ ᱱᱚᱝᱠᱟ, ᱯᱷᱚᱠᱤᱨ ᱢᱩᱨᱢᱩ ᱨᱮᱱ ᱯᱚᱨᱤᱵᱟᱨ ᱨᱮᱱ ᱚᱲᱟᱜ ᱦᱚᱲ ᱵᱚᱸᱜᱟ ᱫᱤᱥᱚᱢ ᱛᱮᱭ ᱪᱟᱞᱟᱣ ᱠᱟᱱᱟ, ᱢᱟᱱᱮ ᱜᱚᱡ ᱟᱠᱟᱱᱟ᱾ ᱱᱩᱭ ᱜᱚᱡ ᱦᱚᱲᱢᱚ ᱠᱤᱱᱛᱩ ᱟᱞᱮ ᱵᱟᱠᱚ ᱩᱰᱩᱝ ᱦᱚᱪᱚ ᱟᱞᱮ ᱠᱟᱱᱟ ᱟᱛᱳ ᱦᱚᱲ᱾ ᱡᱟᱦᱟᱸᱭ ᱠᱚᱞᱮ ᱜᱚᱲᱚᱜ ᱠᱟᱱᱟ, ᱛᱚᱠᱷᱚᱱ ᱩᱱᱠᱩ ᱪᱮᱛᱟᱱ ᱨᱮᱦᱚᱸ ᱫᱟᱞ ᱛᱚᱞ ᱥᱮ ᱠᱟᱹᱭᱡᱟᱹ ᱠᱷᱟᱹᱯᱟᱹᱨᱤ ᱠᱚ ᱮᱛᱚᱦᱚᱵᱮᱜᱼᱟ᱾ ᱟᱫᱚ ᱡᱚᱠᱷᱚᱱ ᱱᱚᱝᱠᱟᱱᱟᱜ ᱠᱟᱹᱢᱤ ᱮᱛᱚᱦᱚᱵ ᱮᱱᱟ, ᱟᱭᱥᱤ ᱠᱚ ᱯᱷᱳᱱ ᱟᱫᱮᱭᱟ᱾ ᱟᱭᱥᱤ ᱦᱚᱸ ᱥᱮᱴᱮᱨ ᱞᱮᱱ ᱜᱮᱭᱟᱭ᱾ ᱥᱮᱴᱮᱨ ᱠᱟᱛᱮ ᱩᱱᱤ ᱢᱮᱛᱟ ᱠᱚ ᱠᱟᱱᱟ ᱡᱮ, "ᱢᱟ, ᱤᱧ ᱢᱮᱱᱟᱜ ᱟᱠᱟᱫᱤᱧᱟ, ᱟᱯᱮ ᱢᱟ ᱟᱯᱮ ᱠᱟᱹᱢᱤ ᱯᱮ᱾" ᱢᱮᱱᱠᱷᱟᱱ ᱟᱹᱛᱩ ᱦᱚᱲ ᱱᱚᱣᱟ ᱠᱚ ᱵᱟᱠᱚ ᱠᱟᱹᱢᱤ ᱦᱚᱪᱚ ᱟᱠᱚ ᱠᱟᱱᱟ᱾ ᱛᱚᱠᱷᱚᱱ ᱱᱩᱠᱩ ᱟᱵᱚᱨᱮᱱ ᱤᱭᱟᱹ ᱛᱟᱠᱚᱧ ᱥᱟᱡᱮᱥᱚᱱᱤᱧ ᱮᱢᱟᱜ ᱠᱚᱣᱟ ᱡᱮ ᱟᱡ ᱥᱯᱚᱴ ᱨᱮ ᱦᱚᱦᱚᱣᱟᱭ ᱯᱮ᱾ ᱩᱱᱠᱩ ᱢᱟᱹᱡᱷᱤ ᱯᱟᱨᱜᱟᱱᱟ ᱢᱚᱦᱚᱞ ᱠᱚ, ᱩᱱᱠᱩ ᱫᱚ ᱡᱮᱢᱚᱱ ᱟᱞᱚ ᱦᱚᱨᱦᱚ ᱠᱟᱠᱚ ᱢᱟ᱾ ᱡᱟᱦᱟᱸ ᱴᱷᱮᱡ ᱢᱚᱲᱟ ᱢᱮᱱᱟᱭᱟ, ᱚᱸᱰᱮ ᱦᱚᱦᱚᱣᱟᱭ ᱯᱮ ᱟᱨ ᱚᱸᱰᱮ ᱩᱱᱤ ᱠᱩᱞᱤᱭᱮ ᱯᱮ ᱡᱮ, "ᱟᱢ ᱱᱩᱭ ᱢᱚᱲᱟ ᱟᱞᱮ ᱞᱮᱠᱟᱛᱮᱞᱮ ᱟᱞᱮᱭᱟᱜ ᱥᱮ ᱱᱚᱣᱟ ᱠᱟᱹᱢᱤ ᱞᱮ ᱠᱚᱨᱟᱣᱟ, ᱟᱢᱮᱢ ᱠᱚᱨᱟᱣ ᱦᱚᱪᱚᱣᱟᱞᱮᱭᱟ ᱪᱮ ᱵᱟᱝᱟ?" ᱟᱨ ᱱᱚᱛᱮ ᱪᱮᱛᱟᱱ ᱥᱮᱫ ᱦᱚᱸ ᱯᱷᱳᱱᱤᱧ ᱢᱮᱛᱟᱜ ᱠᱚᱣᱟ ᱡᱮ, ᱮᱥᱯᱤ, ᱮᱥᱰᱤᱳ ᱱᱩᱠᱩ ᱵᱟᱰᱟᱭ ᱦᱚᱪᱚ ᱠᱚᱯᱮ, ᱱᱚᱝᱠᱟᱱᱟᱜ ᱯᱚᱨᱤᱥᱛᱷᱤᱛᱤ ᱟᱞᱮ ᱥᱮᱸᱜᱮᱞ ᱠᱚᱨᱢᱤ ᱪᱮᱛᱟᱱ ᱨᱮ ᱪᱟᱞᱟᱜ ᱠᱟᱱᱟ, ᱢᱟ ᱡᱟᱛᱮ ᱱᱚᱣᱟ ᱨᱮᱭᱟᱜ ᱥᱚᱢᱟᱫᱷᱟᱱ ᱢᱤᱫᱴᱮᱡ ᱦᱩᱭᱩᱜ ᱢᱟ᱾ ᱟᱫᱚ ᱱᱚᱝᱠᱟ ᱠᱟᱛᱮ ᱚᱱᱛᱮ ᱱᱚᱛᱮ ᱡᱚᱠᱷᱚᱱ ᱯᱷᱳᱱ ᱯᱷᱟᱱ ᱦᱩᱭᱮᱱᱟ, ᱛᱚᱠᱷᱚᱱ ᱠᱤᱱᱛᱩ ᱟᱹᱰᱤ ᱜᱷᱟᱹᱲᱤᱡ ᱯᱚᱨ ᱥᱤᱸᱜᱟᱹᱲ ᱧᱚᱜ ᱜᱮ ᱩᱱᱠᱩ ᱛᱟᱭᱚᱢ ᱛᱮ ᱚᱱᱟ ᱟᱹᱛᱩ ᱦᱚᱲ ᱠᱚ, ᱢᱟᱱᱮ ᱠᱚ ᱟᱭᱥᱤ ᱠᱚᱭ ᱢᱮᱱ ᱵᱟᱲᱟᱣᱟᱫ ᱠᱚᱣᱟ, ᱟᱵᱚ ᱦᱚᱸ ᱱᱚᱛᱮ ᱠᱷᱚᱱᱟᱜ ᱵᱚ ᱢᱮᱛᱟᱜ ᱠᱚᱣᱟ ᱡᱮ, "ᱵᱟᱝᱟ, ᱟᱞᱮ ᱫᱚ ᱡᱮᱦᱮᱛᱩ ᱟᱯᱮ ᱵᱟᱯᱮ ᱜᱚᱲᱚᱜᱼᱟ", ᱩᱱᱠᱩᱣᱟᱜ ᱢᱮᱱ ᱫᱚ, ᱟᱹᱛᱩ ᱦᱚᱲᱟᱜ ᱢᱮᱱ ᱫᱚ, ᱡᱮᱦᱮᱛᱩ ᱱᱩᱭ ᱴᱷᱮᱡ ᱠᱷᱚᱱᱟᱜ ᱟᱞᱮ ᱢᱤᱫᱴᱮᱡ ᱢᱚᱴᱟ ᱴᱟᱠᱟ ᱩᱱᱠᱩ ᱡᱚᱨᱤᱢᱟᱱᱟ ᱨᱮᱭᱟᱜ ᱢᱤᱫᱴᱮᱡ ᱪᱤᱱᱛᱟᱹ ᱵᱷᱟᱵᱽᱱᱟ ᱛᱟᱦᱮᱸ ᱠᱟᱱ ᱛᱟᱠᱚᱣᱟ᱾ ᱫᱤᱨᱜᱷᱚ ᱫᱤᱱ ᱫᱷᱚᱨᱮ ᱡᱮᱦᱮᱛᱩ ᱥᱮᱸᱜᱮᱞ ᱥᱟᱞᱟᱜ ᱡᱚᱲᱟᱣ ᱢᱮᱱᱟᱭᱟ, ᱥᱟᱨᱱᱟ ᱫᱷᱚᱨᱚᱢᱮ ᱢᱟᱱᱟᱣ ᱵᱟᱛᱟᱣᱮᱜᱼᱟ, ᱟᱨ ᱱᱩᱭ ᱟᱵᱚᱨᱮᱱ ᱥᱮᱸᱜᱮᱞ ᱠᱚᱨᱢᱤ ᱛᱚᱠᱷᱚᱱᱮ ᱢᱮᱱ ᱠᱮᱫᱟ, "ᱵᱟᱝᱟ, ᱤᱧ ᱫᱚ ᱠᱳᱭ ᱴᱟᱠᱟ ᱯᱚᱭᱥᱟ ᱥᱮ ᱱᱚᱰᱮ ᱤᱭᱟᱹ ᱵᱟᱹᱧ ᱮᱢᱚᱜᱼᱟ᱾" ᱛᱟᱭᱚᱢ ᱛᱮ ᱩᱱᱠᱩ ᱠᱚ ᱟᱠᱚ ᱞᱮᱠᱟ ᱛᱮᱠᱚ ᱯᱷᱚᱭᱥᱞᱟ ᱠᱮᱜᱼᱟ ᱡᱮ ᱵᱟᱝᱟ, ᱱᱩᱭ ᱫᱚ ᱥᱟᱨᱱᱟ ᱫᱷᱚᱨᱚᱢᱮ ᱦᱟᱛᱟᱣ ᱟᱠᱟᱫᱼᱟ ᱥᱮ ᱥᱟᱨᱱᱟ ᱫᱷᱚᱨᱚᱢᱮ ᱢᱟᱱᱟᱣ ᱵᱟᱛᱟᱣᱟ, ᱟᱵᱚ ᱫᱚ ᱵᱟᱵᱚ ᱜᱚᱲᱚᱣᱟᱭᱟ᱾ ᱱᱚᱣᱟ ᱜᱮ ᱢᱩᱪᱟᱹᱫ ᱯᱷᱚᱭᱥᱞᱟ ᱠᱚ ᱮᱢ ᱠᱮᱜᱼᱟ᱾ ᱟᱫᱚ IC ᱴᱷᱮᱱ ᱱᱚᱣᱟ ᱠᱟᱛᱷᱟ ᱠᱚ ᱡᱮᱦᱮᱛᱩ ᱠᱚ ᱞᱟᱹᱭ ᱠᱮᱫᱟ, IC ᱛᱚᱠᱷᱚᱱ ᱢᱮᱱᱫᱟ, "ᱴᱷᱤᱠ ᱟᱪᱷᱮ, ᱟᱡ ᱩᱱᱠᱩᱣᱟᱜ ᱜᱚᱲᱚ ᱟᱞᱮ ᱵᱟᱝ ᱦᱚᱸᱞᱮ, ᱵᱟᱞᱮ ᱦᱟᱛᱟᱣᱟ ᱡᱩᱫᱤ ᱵᱟᱠᱚ ᱜᱚᱲᱚᱜ ᱠᱷᱟᱱ, ᱢᱮᱱᱠᱷᱟᱱ ᱟᱞᱮᱨᱮᱱ ᱢᱚᱲᱟ ᱟᱞᱮ ᱛᱮ ᱡᱮᱢᱚᱱ ᱞᱮ ᱱᱚᱣᱟ ᱥᱟᱫᱽᱫᱷᱚ ᱠᱟᱹᱢᱤ, ᱤᱭᱟᱹ ᱠᱟᱹᱢᱤ ᱞᱮ, ᱫᱟᱦᱚᱱ ᱠᱟᱹᱢᱤ ᱞᱮ ᱠᱚᱨᱟᱣ ᱫᱟᱲᱮᱭᱟᱜ ᱢᱟ, ᱚᱱᱟ ᱞᱟᱹᱜᱤᱫ ᱛᱮ ᱟᱞᱮ ᱡᱮᱢᱚᱱ ᱥᱟᱱᱛᱤᱯᱩᱨᱱᱚ ᱵᱷᱟᱵᱽ ᱠᱟᱛᱮ ᱟᱢᱟᱜ ᱩᱯᱚᱥᱛᱷᱤᱛᱤ ᱛᱮ ᱱᱚᱣᱟ ᱠᱟᱹᱢᱤ ᱡᱮᱢᱚᱱ ᱞᱮ ᱦᱩᱭ ᱦᱚᱪᱚ ᱫᱟᱲᱮᱭᱟᱜ ᱢᱟ᱾" ᱟᱫᱚ ᱩᱱ ᱜᱷᱟᱹᱲᱤᱡ IC ᱱᱩᱠᱩᱣᱟᱜ ᱠᱟᱛᱷᱟᱭ ᱵᱩᱡᱷᱟᱹᱣ ᱠᱮᱜᱼᱟ ᱟᱨ ᱩᱱᱠᱩ ᱦᱚᱸᱭ ᱵᱩᱡᱷᱟᱹᱣ ᱠᱮᱫ ᱠᱚᱣᱟ᱾ ᱱᱚᱝᱠᱟ ᱠᱟᱛᱮ ᱢᱩᱡ ᱟᱹᱭᱩᱵ ᱟᱹᱭᱩᱵ ᱠᱚ ᱠᱤᱱᱛᱩ ᱟᱵᱚᱨᱮᱱ ᱠᱚᱨᱢᱤ ᱠᱚ ᱟᱛᱮᱫ ᱜᱮ, ᱥᱮᱸᱜᱮᱞ ᱠᱚᱨᱢᱤ ᱠᱚ ᱟᱛᱮᱫ ᱜᱮ ᱚᱱᱟ ᱫᱟᱦᱚᱱ ᱠᱟᱹᱢᱤ ᱫᱚᱠᱚ ᱥᱟᱹᱛ ᱠᱮᱜᱼᱟ᱾ ᱟᱹᱭᱩᱵ ᱫᱷᱟᱹᱵᱤᱡ ᱛᱟᱦᱮᱸ ᱠᱟᱱᱟ, ᱩᱱᱠᱩ ᱨᱩᱣᱟᱹᱲ ᱦᱮᱡ ᱦᱚᱪᱚᱣᱟᱜ ᱠᱚᱣᱟ ᱟᱨ ᱯᱨᱚᱥᱟᱥᱚᱱᱤᱠ ᱥᱚᱦᱚᱡᱳᱜᱤᱛᱟ ᱛᱮ ᱚᱱᱟ ᱠᱟᱹᱢᱤ ᱫᱚᱠᱚ ᱦᱩᱭ ᱦᱚᱪᱚ ᱠᱮᱜᱼᱟ᱾ ᱢᱮᱱᱠᱷᱟᱱ ᱞᱟᱦᱟ ᱛᱮᱫᱚ ᱩᱱᱠᱩ ᱠᱚ ᱠᱩᱨᱩᱢᱩᱴᱩᱭᱮᱫ ᱛᱟᱦᱮᱱᱟ ᱡᱮ ᱱᱩᱭ ᱵᱟᱵᱚ ᱩᱰᱩᱝ ᱦᱚᱪᱚᱭᱟ ᱢᱚᱲᱟ, ᱱᱚᱰᱮ ᱜᱮᱵᱚ ᱥᱮᱭᱟ ᱦᱚᱪᱚᱭ ᱛᱟᱭᱟ ᱡᱚᱛᱠᱷᱚᱱ ᱴᱟᱠᱟ ᱵᱟᱭ ᱮᱢᱚᱜᱼᱟ᱾ ᱢᱮᱱᱠᱷᱟᱱ ᱱᱚᱣᱟ ᱠᱟᱹᱢᱤ ᱦᱩᱭ ᱥᱟᱹᱛ ᱮᱱ ᱠᱤ ᱵᱟᱫ ᱛᱮᱦᱮᱧᱟᱜ ᱡᱟᱦᱟᱸ ᱠᱷᱚᱵᱚᱨ, ᱡᱟᱦᱟᱸᱭ ᱯᱷᱚᱠᱤᱨ ᱢᱩᱨᱢᱩ ᱩᱱᱤ ᱵᱟᱯᱞᱟ ᱠᱟᱛᱮ ᱟᱹᱜᱩ ᱞᱮᱫᱮᱭᱟ ᱥᱚᱠᱩᱱᱛᱚᱞᱟ ᱢᱩᱨᱢᱩ, ᱩᱱᱤᱭᱟᱜ ᱱᱟᱹᱭᱦᱟᱹᱨ ᱛᱚᱨᱚᱯ ᱨᱮᱱ, ᱢᱟᱱᱮ ᱱᱚᱰᱮ ᱫᱚ ᱟᱹᱠᱤᱱᱟᱜ ᱵᱷᱟᱞᱚᱵᱟᱥᱟ ᱛᱟᱦᱮᱸ ᱠᱟᱱᱟ, ᱢᱮᱱᱠᱷᱟᱱ ᱞᱚᱦᱟ ᱥᱤᱸᱫᱩᱨ ᱫᱚ ᱮᱢᱟᱫᱮ ᱛᱟᱦᱮᱱᱟ, ᱯᱚᱱ ᱯᱟᱱ ᱵᱟᱠᱚ ᱮᱢ ᱞᱮᱜᱼᱟ᱾ ᱟᱫᱚ ᱚᱱᱟ ᱱᱟᱹᱭᱦᱟᱹᱨ ᱛᱚᱨᱚᱯ ᱥᱮᱫ ᱨᱮᱱ ᱱᱚᱰᱮᱱᱤᱡ ᱢᱟᱹᱡᱷᱤ ᱵᱟᱵᱟ, ᱩᱱᱠᱩ ᱠᱚ ᱩᱥᱠᱟᱱᱤ ᱠᱟᱛᱮ ᱚᱸᱰᱮᱱ ᱠᱚ ᱦᱚᱲ ᱟᱛᱮ ᱩᱱᱠᱩ ᱦᱚᱲ ᱠᱚ ᱦᱤᱡᱩᱜᱼᱟ ᱯᱷᱚᱠᱤᱨᱟᱜ ᱟᱹᱛᱩ ᱨᱮ, ᱢᱟᱱᱮ ᱯᱷᱚᱠᱤᱨ ᱢᱩᱨᱢᱩ ᱛᱟᱠᱚ ᱟᱹᱛᱩ ᱨᱮ᱾ ᱢᱤᱫ ᱠᱟᱛᱷᱟ ᱫᱚ ᱢᱮᱱ ᱜᱟᱱᱚᱜ ᱠᱟᱱᱟ ᱵᱤᱦᱟᱱ ᱠᱩᱸᱰᱤᱭᱟ ᱟᱹᱛᱩ ᱨᱮ ᱩᱱᱠᱩ ᱠᱚ ᱦᱤᱡᱩᱜᱼᱟ ᱟᱨ ᱚᱱᱮ ᱜᱚᱱᱚᱝ ᱯᱚᱱ ᱴᱟᱠᱟ ᱵᱟᱭ ᱮᱢ ᱟᱠᱟᱫ ᱛᱟᱦᱮᱱᱟ, ᱚᱱᱟ ᱩᱱᱠᱩ ᱥᱮᱫ ᱠᱷᱚᱱᱟᱜ ᱪᱟᱯ ᱠᱟᱛᱮ ᱱᱩᱭ ᱴᱷᱮᱡ ᱠᱷᱚᱱᱟᱜ ᱠᱚ ᱡᱳᱨ ᱡᱚᱵᱚᱥᱛᱤ ᱠᱟᱛᱮ ᱢᱤᱫᱴᱮᱱ ᱢᱚᱴᱟ ᱴᱟᱠᱟ ᱠᱚ ᱰᱤᱢᱟᱱᱰᱟ᱾ ᱱᱚᱝᱠᱟᱱᱟᱜ ᱛᱮᱦᱮᱧᱟᱜ ᱠᱷᱚᱵᱚᱨ ᱛᱟᱦᱮᱸ ᱠᱟᱱᱟ᱾ ᱟᱫᱚ ᱱᱚᱣᱟ ᱨᱮ ᱟᱵᱚᱨᱮᱱ ᱥᱮᱸᱜᱮᱞ ᱠᱟᱹᱢᱤ ᱯᱩᱨᱟᱹ ᱠᱷᱳᱡᱽ ᱠᱷᱚᱵᱚᱨ ᱦᱟᱛᱟᱣ ᱠᱟᱛᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱤᱯᱳᱨᱴ ᱠᱟᱞᱮᱠᱴ ᱤᱧ ᱢᱮᱛᱟᱜ ᱠᱚ ᱛᱟᱦᱮᱱᱟ᱾ ᱟᱫᱚ ᱦᱟᱸᱜ ᱱᱤᱛ ᱦᱟᱹᱵᱤᱡ ᱛᱮ ᱚᱱᱟ ᱪᱮᱫ ᱯᱚᱨᱤᱥᱛᱷᱤᱛᱤ ᱵᱮᱱᱟᱣ ᱮᱱᱟ, ᱨᱤᱯᱳᱨᱴ ᱵᱟᱝ ᱦᱮᱡ ᱟᱠᱟᱱᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱚᱱᱟ ᱡᱟᱦᱟᱸ ᱠᱚ ᱜᱷᱚᱴᱚᱱᱟ ᱜᱷᱚᱴᱟᱣ ᱟᱠᱟᱱᱟ, ᱚᱱᱟᱨᱮ ᱟᱵᱚᱨᱮᱱ ᱱᱩᱭ ᱯᱷᱚᱠᱤᱨ ᱢᱩᱨᱢᱩ ᱥᱟᱶᱛᱮ ᱥᱮᱸᱜᱮᱞ ᱠᱚᱨᱢᱤ ᱠᱚ ᱛᱮᱦᱮᱧ ᱫᱚ ᱩᱱᱠᱩ ᱵᱤᱨᱩᱫᱽ ᱨᱮ, ᱡᱟᱦᱟᱸᱭ ᱫᱚ ᱢᱚᱦᱚᱞ ᱨᱮᱱ ᱱᱮᱛᱨᱤᱛᱵ ᱠᱚ ᱮᱢᱟᱜ ᱛᱟᱦᱮᱱᱟ ᱚᱸᱰᱮᱱᱤᱡ ᱢᱟᱹᱡᱷᱤ ᱥᱟᱶᱛᱮ ᱟᱛᱳ ᱨᱮᱱ ᱱᱩᱠᱩ ᱢᱚᱦᱚᱞ ᱨᱮᱱ ᱫᱟᱞᱟᱞ ᱠᱚ, ᱩᱱᱠᱩᱣᱟᱜ ᱵᱤᱨᱩᱫᱽ ᱨᱮ ᱛᱷᱟᱱᱟ ᱨᱮ ᱢᱤᱫᱴᱮᱡ ᱚᱵᱷᱤᱡᱳᱜᱽ ᱟᱯᱮ ᱫᱟᱭᱮᱨ ᱯᱮ᱾ ᱪᱮᱫᱟᱜ? ᱠᱟᱨᱚᱱ ᱩᱱᱠᱩ ᱜᱮ ᱟᱵᱚᱨᱮᱱ ᱠᱚᱨᱢᱤ ᱪᱮᱛᱟᱱ ᱨᱮ ᱦᱟᱛ ᱠᱚ ᱞᱟᱜᱟᱣ ᱞᱮᱭᱟ, ᱫᱟᱞ ᱛᱚᱞ ᱟᱠᱟᱫ ᱠᱚᱣᱟ ᱠᱚ ᱱᱚᱣᱟ ᱠᱟᱨᱚᱱ ᱛᱮ᱾ ᱟᱨ ᱢᱚᱲᱟ ᱵᱟᱠᱚ ᱩᱰᱩᱝ ᱦᱚᱪᱚᱣᱟᱜ ᱠᱟᱱ ᱛᱟᱦᱮᱱᱟ, ᱜᱚᱡ ᱦᱚᱲᱢᱚ ᱵᱟᱠᱚ ᱨᱟᱯᱟᱜ ᱦᱚᱪᱚᱣᱟᱜ ᱠᱟᱱ ᱛᱟᱦᱮᱱᱟ, ᱩᱱᱠᱩ ᱵᱟᱫᱷᱟ ᱠᱚ ᱥᱨᱤᱥᱴᱤ ᱞᱮᱫᱼᱟ᱾ ᱚᱱᱟ ᱠᱟᱨᱚᱱ ᱛᱮ ᱱᱩᱠᱩ ᱟᱵᱚ ᱩᱱᱠᱩᱣᱟᱜ ᱵᱤᱨᱩᱫᱽ ᱨᱮ ᱢᱤᱫᱴᱮᱡ ᱚᱵᱷᱤᱡᱳᱜᱽ ᱵᱚ ᱫᱟᱭᱮᱨᱮᱜᱼᱟ ᱛᱤᱦᱤᱧ᱾ ᱢᱟᱱᱮ ᱩᱱᱠᱩ ᱛᱤᱦᱤᱧ ᱠᱚ ᱫᱟᱭᱮᱨ ᱠᱮᱭᱟ᱾ ᱟᱨ ᱞᱟᱹᱭ ᱟᱠᱟᱫ ᱠᱚᱣᱟᱧ, ᱞᱮᱠᱤᱱ ᱱᱤᱛ ᱦᱟᱹᱵᱤᱡ ᱛᱮ ᱨᱤᱯᱳᱨᱴ ᱚᱱᱟ ᱫᱚ ᱵᱟᱠᱚ ᱮᱢ ᱠᱟᱫᱟ, ᱞᱮᱠᱤᱱ ᱜᱟᱞᱢᱟᱨᱟᱣ ᱯᱩᱨᱟᱹ ᱯᱷᱟᱭᱱᱮᱞ ᱛᱟᱦᱮᱸ ᱠᱟᱱᱟ ᱡᱮ ᱛᱤᱦᱤᱧ ᱚᱵᱷᱤᱡᱳᱜᱽ ᱠᱚ ᱫᱟᱭᱮᱨᱟ᱾ ᱟᱫᱚ ᱱᱚᱜᱼᱚᱭ ᱜᱚᱴᱟ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ, ᱥᱚᱢᱟᱡᱽ ᱥᱩᱫᱷᱟᱹᱨ ᱨᱮᱭᱟᱜ ᱠᱟᱹᱢᱤ, ᱥᱮ ᱱᱚᱜᱼᱚᱭ ᱫᱷᱚᱨᱚᱢ ᱨᱮᱭᱟᱜ ᱢᱤᱫ ᱠᱚ ᱠᱟᱹᱢᱤ ᱠᱟᱱᱟ, ᱱᱩᱠᱩ ᱪᱮᱛᱟᱱ ᱚᱱᱠᱟᱱᱟᱜ ᱦᱟᱢᱯᱟᱨ ᱠᱚ ᱪᱟᱞᱟᱣᱮᱫᱼᱟ᱾ ᱱᱩᱠᱩ ᱫᱚ ᱠᱤᱱᱛᱩ ᱡᱚᱛᱚ ᱦᱚᱲ ᱜᱮᱠᱚ ᱵᱩᱡᱷᱟᱹᱣ ᱛᱮᱭᱟᱜ ᱡᱮ ᱱᱩᱠᱩ ᱵᱟᱹᱲᱤᱡ ᱠᱚ ᱠᱟᱹᱢᱤ ᱠᱟᱱᱟ᱾ ᱟᱨ ᱡᱟᱦᱟᱸ ᱴᱷᱮᱡ ᱜᱮ ᱱᱚᱝᱠᱟ ᱠᱮᱴᱮᱡ ᱥᱟᱺᱦᱤᱡ ᱟᱵᱚᱨᱮᱱ ᱠᱚᱨᱢᱤ ᱠᱚ ᱢᱟᱱᱮ ᱠᱟᱹᱢᱤᱭᱮᱫᱼᱟ, ᱞᱟᱹᱲᱦᱟᱹᱭ ᱠᱟᱱᱟ ᱠᱚ, ᱚᱸᱰᱮ ᱫᱚ ᱠᱤᱱᱛᱩ ᱟᱵᱚ ᱵᱟᱹᱭ ᱵᱟᱹᱭ ᱛᱮᱵᱚ ᱡᱤᱛᱠᱟᱹᱨ ᱪᱟᱞᱟᱜ ᱠᱟᱱᱟ᱾ ᱫᱟᱨᱟᱭ ᱠᱟᱱ ᱫᱤᱱ ᱨᱮ ᱱᱚᱣᱟ ᱵᱷᱟᱸᱰᱟᱱ ᱠᱟᱹᱢᱤ ᱨᱮᱦᱚᱸ ᱦᱳᱭᱛᱳ ᱢᱟᱱᱮ ᱱᱩᱠᱩ ᱵᱟᱠᱚ ᱦᱩᱭ ᱦᱚᱪᱚᱣᱟᱜᱼᱟ, ᱢᱮᱱᱠᱷᱟᱱ ᱟᱵᱚᱣᱟᱜ ᱥᱮᱸᱜᱮᱞ ᱠᱟᱹᱢᱤᱭᱟᱹ ᱠᱚᱣᱟᱜ ᱢᱟᱱᱮ ᱢᱟᱨᱟᱝ ᱵᱷᱩᱢᱤᱠᱟ ᱦᱟᱛᱟᱣ ᱠᱟᱛᱮ ᱯᱩᱞᱤᱥ ᱯᱨᱚᱥᱟᱥᱚᱱ ᱡᱚᱛᱚ ᱴᱷᱮᱱ ᱤᱱᱯᱷᱚᱨᱢᱮᱥᱚᱱ ᱮᱢ ᱠᱟᱛᱮ ᱩᱱᱠᱩᱣᱟᱜ ᱵᱷᱟᱸᱰᱟᱱ ᱠᱟᱹᱢᱤ ᱟᱵᱚ ᱵᱚ ᱦᱩᱭ ᱦᱚᱪᱚᱭᱟ᱾ ᱟᱫᱚ ᱱᱚᱣᱟ ᱟᱜᱟᱢ ᱠᱷᱚᱱᱟᱜ ᱥᱩᱪᱚᱱᱟ ᱛᱟᱦᱮᱱᱟ᱾ ᱱᱤᱭᱟᱹ ᱠᱷᱚᱵᱚᱨ ᱢᱟᱱᱮ ᱦᱚᱞᱟᱱᱟᱜ ᱨᱤᱯᱳᱨᱴ ᱠᱟᱱᱟ ᱱᱚᱣᱟ ᱫᱚ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱱᱚᱜᱼᱚᱭ ᱡᱷᱟᱲᱜᱨᱟᱢ ᱡᱮᱞᱟ ᱨᱮᱭᱟᱜ ᱢᱤᱫᱴᱮᱡ ᱱᱚᱭᱟᱜᱨᱟᱢ ᱵᱞᱚᱠ ᱨᱮ ᱟᱹᱫᱤᱵᱟᱹᱥᱤ ᱥᱮᱸᱜᱮᱞ ᱠᱚᱨᱢᱤ ᱪᱮᱛᱟᱱ ᱨᱮ ᱡᱟᱦᱟᱸ ᱜᱷᱚᱴᱚᱱ ᱜᱷᱚᱴᱟᱣ ᱞᱮᱱᱟ, ᱚᱱᱟ ᱫᱚ ᱤᱧ ᱟᱵᱚ ᱛᱟᱞᱟᱨᱮ ᱞᱟᱹᱭ ᱥᱚᱫᱚᱨ ᱠᱮᱭᱟ᱾ ᱞᱮᱠᱤᱱ ᱱᱤᱛᱟᱜ ᱯᱚᱨᱤᱥᱛᱷᱤᱛᱤ ᱫᱚ ᱡᱟᱦᱟᱸ ᱵᱟᱰᱟᱭᱮᱱᱟ, ᱢᱟᱱᱮ ᱢᱤᱫᱴᱮᱱ ᱱᱚᱨᱢᱟᱞ ᱯᱚᱡᱤᱥᱚᱱ ᱨᱮ ᱦᱮᱡ ᱟᱠᱟᱱᱟ᱾ ᱢᱮᱱᱠᱷᱟᱱ ᱫᱟᱨᱟᱭ ᱠᱟᱱ ᱫᱤᱱ ᱨᱮ ᱱᱚᱣᱟ ᱢᱩᱪᱟᱹᱫ ᱛᱮ ᱱᱟᱭ ᱱᱟᱯᱟᱭ ᱛᱮᱠᱚ ᱦᱩᱭ ᱦᱚᱪᱚᱣᱟᱜᱼᱟ, ᱱᱚᱝᱠᱟᱱᱟᱜ ᱦᱚᱸ ᱠᱤᱱᱛᱩ ᱟᱥ ᱵᱟᱹᱱᱩᱜᱼᱟ᱾ ᱠᱟᱨᱚᱱ ᱱᱚᱰᱮ ᱫᱚ ᱟᱵᱚ ᱠᱮᱴᱮᱡ ᱥᱟᱺᱦᱤᱡ ᱜᱚᱲᱚ ᱜᱚᱯᱚᱲᱚ ᱠᱟᱛᱮ ᱜᱮ ᱱᱚᱣᱟ ᱦᱩᱭ ᱦᱚᱪᱚ ᱛᱮ ᱞᱟᱜᱟᱣ ᱵᱚᱱᱟ᱾ ᱟᱫᱚ ᱢᱟ, ᱱᱤᱭᱟᱹ ᱨᱤᱯᱳᱨᱴ ᱞᱟᱹᱭ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱜᱚᱬᱮᱥ ᱪᱚᱸᱫᱽᱨᱚ ᱢᱩᱨᱢᱩ ᱜᱚᱢᱠᱮ ᱛᱟᱵᱚ, ᱯᱩᱨᱩᱞᱤᱭᱟᱹ ᱡᱳᱱᱟᱞ ᱦᱮᱰ ᱥᱟᱞᱟᱜ ᱠᱮᱱᱫᱨᱤᱭᱚ ᱥᱟᱨᱱᱟ ᱫᱷᱚᱨᱚᱢ ᱥᱚᱵᱷᱟᱯᱚᱛᱤ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢ ᱠᱮᱜᱼᱟ, ᱨᱤᱯᱳᱨᱴ ᱵᱚ ᱟᱸᱡᱚᱢ ᱠᱮᱜᱼᱟ᱾ ᱟᱫᱚ ᱱᱤᱛ ᱦᱚᱸ ᱱᱚᱜᱼᱚ ᱱᱚᱝᱠᱟᱱ ᱡᱟᱭᱜᱟ ᱡᱟᱭᱜᱟ ᱨᱮ ᱢᱮᱱᱟᱜ ᱠᱚᱜᱮᱭᱟ ᱵᱮᱭᱢᱟᱱᱤ ᱦᱚᱲ᱾ ᱛᱮᱦᱮᱧ ᱢᱤᱫ ᱦᱚᱲᱮ ᱥᱟᱨᱱᱟ ᱫᱷᱚᱨᱚᱢᱚᱜ ᱠᱟᱱᱛᱮ, ᱥᱟᱨᱱᱟ ᱫᱷᱚᱨᱚᱢᱮ ᱢᱟᱱᱟᱣᱮᱫ ᱛᱮ, ᱚᱸᱰᱮ ᱦᱤᱸᱥᱟᱹ ᱥᱩᱭᱟᱹ ᱨᱮᱱᱟᱜ ᱡᱟᱦᱟᱸ ᱨᱤᱯᱳᱨᱴ ᱵᱚ ᱧᱟᱢ ᱠᱮᱜᱼᱟ, ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ᱾ ᱢᱮᱱᱠᱷᱟᱱ ᱡᱟᱦᱟᱸᱭ ᱠᱚ ᱠᱷᱨᱤᱥᱴᱤᱭᱟᱱᱚᱜ ᱠᱟᱱᱟ, ᱩᱱᱠᱩ ᱛᱮᱦᱮᱧ ᱪᱮᱫ ᱦᱚᱸ ᱵᱟᱠᱚ ᱪᱤᱠᱟᱹᱭᱮᱫ ᱠᱚᱣᱟ᱾ ᱟᱫᱚ ᱡᱟᱭᱦᱳᱠ ᱛᱟᱵᱚ, ᱱᱚᱣᱟ ᱨᱤᱯᱳᱨᱴ ᱛᱮᱵᱚ ᱵᱟᱲᱟᱭ ᱠᱮᱜᱼᱟ ᱱᱤᱛᱚᱜ ᱡᱟᱦᱟᱸ ᱟᱵᱚ ᱱᱚᱣᱟ ᱪᱮᱛᱟᱱ ᱨᱮ ᱮᱠᱥᱚᱱ ᱦᱟᱛᱟᱣ ᱫᱚᱨᱠᱟᱨ, ᱚᱱᱟ ᱨᱮᱱᱟᱜ ᱨᱤᱯᱳᱨᱴ ᱫᱚ ᱱᱟᱜ ᱵᱟᱵᱚᱱ ᱧᱟᱢ ᱞᱮᱜᱼᱟ᱾ ᱢᱮᱱᱠᱷᱟᱱ ᱢᱟᱱᱮ ᱮᱠᱥᱚᱱ ᱦᱟᱛᱟᱣ ᱨᱮᱱᱟᱜ ᱡᱟᱦᱟᱸ ᱵᱚ ᱨᱤᱯᱳᱨᱴ ᱵᱚ ᱧᱟᱢ ᱠᱮᱜᱼᱟ, ᱜᱚᱬᱮᱥ ᱜᱚᱢᱠᱮ ᱛᱟᱹᱠᱤᱱ ᱠᱤᱱ ᱞᱟᱹᱭ ᱟᱠᱟᱫ ᱠᱚᱣᱟ, ᱚᱱᱟ ᱨᱮᱱᱟᱜ ᱨᱤᱯᱳᱨᱴ ᱦᱚᱭᱛᱳ ᱜᱟᱯᱟ ᱛᱮᱦᱚᱸ ᱵᱚ ᱧᱟᱢᱟ᱾ ᱟᱨ ᱱᱚᱜᱼᱚᱭ ᱡᱮ ᱱᱤᱛᱚᱜ ᱟᱵᱚᱣᱟᱜ ᱱᱚᱝᱠᱟᱱ ᱠᱟᱹᱢᱤ ᱨᱮ ᱯᱩᱞᱤᱥ ᱯᱨᱚᱥᱟᱥᱚᱱ ᱱᱤᱛᱚᱜ ᱠᱚ ᱜᱚᱲᱚ ᱟᱵᱚᱱ ᱠᱟᱱᱟ, ᱟᱨ ᱠᱚ ᱜᱚᱲᱚ ᱛᱮᱜᱮ ᱦᱩᱭᱩᱜᱼᱟ᱾ ᱟᱵᱚ ᱴᱷᱤᱠ ᱠᱟᱹᱢᱤ ᱨᱮ ᱢᱮᱱᱟᱜ ᱵᱚᱱᱟ, ᱢᱮᱱᱠᱷᱟᱱ ᱱᱟᱥᱮᱱᱟᱜ ᱠᱚ ᱦᱚᱨᱚᱵᱚᱨᱚ ᱧᱚᱜᱮᱫ ᱵᱚᱱ ᱜᱮᱭᱟ ᱡᱟᱭᱜᱟ ᱡᱟᱭᱜᱟ ᱨᱮ᱾ ᱢᱮᱱᱠᱷᱟᱱ ᱟᱹᱰᱤ ᱡᱟᱭᱜᱟ ᱨᱮᱫᱚ ᱱᱤᱛᱚᱜ ᱱᱚᱝᱠᱟᱱᱟᱜ ᱪᱟᱵᱟᱭᱮᱱᱟ ᱡᱮ ᱥᱮᱸᱜᱮᱞ ᱫᱚ ᱪᱮᱫ ᱠᱚ ᱠᱟᱹᱢᱤ ᱠᱟᱱᱟ, ᱩᱱᱠᱩ ᱠᱚ ᱠᱟᱹᱢᱤ ᱦᱚᱪᱚᱱᱟ, ᱥᱚᱢᱟᱡᱽ ᱞᱟᱹᱜᱤᱫ ᱜᱮᱠᱚ ᱠᱟᱹᱢᱤ ᱠᱟᱱᱟ᱾ ᱟᱨ ᱵᱟᱹᱲᱤᱡ ᱫᱚ ᱵᱟᱠᱚ ᱠᱟᱹᱢᱤ ᱠᱟᱱᱟ, ᱴᱷᱤᱠ ᱜᱮᱛᱟ ᱠᱚᱣᱟ ᱛᱮᱦᱮᱧ ᱥᱮᱸᱜᱮᱞᱟᱜ ᱠᱟᱹᱢᱤ ᱦᱚᱸ᱾ ᱱᱚᱝᱠᱟ ᱦᱚᱸ ᱡᱟᱭᱜᱟ ᱡᱟᱭᱜᱟ ᱨᱮᱫᱚ ᱟᱵᱚ ᱱᱤᱛᱚᱜ ᱜᱟᱯᱟᱞᱢᱟᱨᱟᱣ ᱵᱚ ᱟᱸᱡᱚᱢᱮᱫ᱾ ᱟᱫᱚ ᱴᱷᱤᱠ ᱜᱮᱭᱟ ᱛᱟᱵᱚᱱ, ᱢᱟ ᱜᱚᱬᱮᱥ ᱪᱚᱸᱫᱽᱨᱚ ᱢᱩᱨᱢᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱮ ᱟᱵᱚᱨᱮᱱ ᱥᱟᱸᱜᱮ ᱱᱮᱛᱟ ᱠᱚ ᱥᱮᱞᱮᱫ ᱟᱠᱟᱱᱟ᱾ ᱢᱟ ᱱᱤᱛᱚᱜ ᱟᱯᱮ ᱠᱚᱣᱟᱜ ᱨᱤᱯᱳᱨᱴ ᱠᱚ, ᱠᱟᱛᱷᱟ ᱠᱚ ᱟᱵᱚ ᱵᱚ ᱟᱸᱡᱚᱢᱟ᱾ ᱟᱹᱰᱤ ᱥᱟᱸᱜᱮ ᱱᱮᱛᱟ ᱵᱚ ᱥᱮᱞᱮᱫ ᱟᱠᱟᱱᱟ᱾ ᱟᱵᱚ ᱟᱹᱰᱤ ᱞᱮᱴ ᱨᱮᱦᱚᱸ ᱡᱩᱢ ᱵᱚ ᱮᱦᱚᱵ ᱟᱠᱟᱫᱼᱟ, ᱟᱨ ᱮᱱᱦᱚᱸ ᱱᱤᱛᱚᱜ 9 ᱯᱟᱨᱚᱢᱮᱱ ᱨᱮᱦᱚᱸ ᱟᱵᱚ ᱟᱨᱦᱚᱸ ᱞᱚᱜᱚᱱ ᱫᱷᱟᱨᱟ ᱵᱟᱵᱚᱱ ᱨᱚᱲᱮᱫ᱾ ᱢᱮᱱᱠᱷᱟᱱ ᱢᱩᱪᱟᱹᱫ ᱢᱩᱪᱟᱹᱫ ᱥᱮᱫ ᱱᱟᱦᱟᱜ ᱟᱵᱚᱨᱮᱱ ᱱᱮᱛᱟ ᱠᱚ ᱟᱹᱰᱤ ᱜᱟᱱ ᱵᱚ ᱨᱚᱲ ᱥᱟᱱᱟ ᱵᱚᱱᱟ, ᱡᱟᱦᱟᱸ ᱠᱤ ᱛᱟᱵᱚ ᱟᱵᱚ ᱥᱚᱢᱚᱭ ᱱᱟᱛᱮ ᱪᱟᱵᱟ ᱠᱚᱜᱼᱟ᱾ ᱟᱫᱚ ᱦᱚᱞᱟ ᱛᱟᱵᱚ ᱡᱩᱢ ᱡᱤᱨᱟᱹᱣ ᱡᱤᱨᱟᱹᱣ ᱚᱠᱛᱚ ᱨᱮ ᱦᱤᱨᱚᱱᱭᱚ ᱦᱮᱢᱵᱨᱚᱢ ᱜᱚᱢᱠᱮ ᱛᱟᱵᱚ ᱪᱮᱫ ᱨᱚᱲ ᱥᱟᱱᱟᱭᱮᱫ ᱠᱤᱱ ᱛᱟᱦᱮᱸᱱ, ᱟᱫᱚ ᱛᱮᱦᱮᱧ ᱟᱹᱵᱤᱱ ᱢᱮᱱᱟᱜ ᱵᱤᱱ ᱠᱷᱟᱱ ᱟᱹᱵᱤᱱᱟᱜ ᱠᱟᱛᱷᱟ ᱵᱚ ᱟᱸᱡᱚᱢ ᱫᱟᱲᱮᱭᱟᱜᱼᱟ᱾ ᱢᱮᱱᱠᱷᱟᱱ ᱜᱚᱢᱠᱮ ᱛᱤᱠᱤᱱ ᱟᱵᱚ ᱠᱤᱱ ᱞᱟᱹᱭ ᱟᱠᱟᱣᱟᱫ ᱵᱚᱱᱟ, ᱰᱟᱠᱛᱚᱨ ᱡᱩᱫᱤ ᱵᱮᱥ ᱜᱮᱭᱟᱭ, ᱮᱱᱠᱷᱟᱱ ᱫᱚ ᱨᱩᱜᱤ ᱵᱮᱥᱚᱜ ᱟᱭ᱾ ᱟᱨ ᱵᱮᱥᱮ ᱞᱟᱹᱜᱤᱫ ᱩᱱᱤ ᱰᱟᱠᱛᱚᱨ ᱟᱹᱰᱤ ᱪᱮᱥᱴᱟᱭ ᱜᱮᱭᱟᱭ᱾ ᱟᱨ ᱰᱟᱠᱛᱚᱨᱟᱜ ᱠᱟᱛᱷᱟ ᱨᱩᱜᱤ ᱟᱸᱡᱚᱢ ᱠᱷᱟᱱ, ᱩᱱᱤ ᱨᱩᱜᱤ ᱫᱚ ᱱᱤᱥᱪᱚᱭ ᱵᱟᱧᱪᱟᱜ ᱜᱮᱭᱟ, ᱵᱮᱥᱚᱜ ᱜᱮᱭᱟᱭ᱾ ᱛᱤᱱ ᱚᱠᱛᱚ ᱨᱮ ᱪᱮᱫ ᱠᱚ ᱵᱟᱨᱚᱱ ᱫᱚᱨᱠᱟᱨᱚᱜᱼᱟ, ᱵᱟᱝ ᱡᱚᱢ ᱧᱩ ᱫᱚᱨᱠᱟᱨᱚᱜᱼᱟ, ᱚᱱᱟ ᱠᱚ ᱴᱷᱤᱠ ᱥᱟᱺᱦᱤᱡ ᱩᱱᱤ ᱨᱩᱜᱤ ᱡᱩᱫᱤ ᱵᱟᱛᱟᱣᱟᱭ, ᱮᱱᱠᱷᱟᱱ ᱫᱚ ᱩᱱᱤ ᱵᱟᱧᱪᱟᱜᱼᱟᱭ᱾ ᱟᱨ ᱚᱱᱠᱟᱜᱮ ᱡᱩᱫᱤ ᱢᱟᱥᱴᱚᱨ ᱦᱚᱸ ᱛᱮᱦᱮᱧ ᱢᱤᱫᱴᱟᱝ ᱜᱮᱭᱟᱱᱤ ᱜᱮᱭᱟᱭ, ᱮᱱᱠᱷᱟᱱ ᱫᱚ ᱡᱟᱦᱟᱸᱭ ᱩᱱᱠᱩ ᱥᱴᱩᱰᱮᱱᱴ ᱠᱚ, ᱩᱱᱠᱩ ᱦᱚᱸ ᱛᱮᱦᱮᱧ ᱟᱹᱰᱤᱜᱟᱱ ᱜᱮᱭᱟᱱ ᱠᱚ ᱧᱟᱢᱟ, ᱟᱹᱰᱤᱜᱟᱱ ᱥᱤᱠᱠᱷᱟ ᱠᱚ ᱧᱟᱢᱟ, ᱥᱮᱪᱮᱫ ᱠᱚ ᱧᱟᱢᱟ᱾ ᱟᱫᱚ ᱛᱮᱦᱮᱧ ᱟᱵᱚ ᱫᱚ ᱡᱤᱣᱤᱫ ᱵᱚᱸᱜᱟ ᱵᱮᱥ ᱵᱮᱥ, ᱢᱟᱱᱮ ᱜᱮᱭᱟᱱᱤ ᱢᱟᱥᱴᱚᱨ ᱞᱮᱠᱟᱛᱮ ᱟᱨ ᱵᱮᱥ ᱰᱚᱠᱴᱚᱨ ᱞᱮᱠᱟᱛᱮ ᱱᱚᱣᱟ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ ᱛᱮᱦᱮᱧ ᱱᱤᱛᱤ ᱟᱫᱚᱨᱥᱚ ᱥᱮ ᱨᱚᱱᱱᱤᱛᱤ ᱠᱤᱱ ᱞᱟᱹᱭ ᱟᱠᱟᱣᱟᱫ ᱵᱚᱱᱟ᱾ ᱚᱱᱟᱛᱮ ᱛᱮᱦᱮᱧ ᱟᱵᱚᱣᱟᱜ ᱠᱟᱹᱢᱤ ᱫᱚ ᱚᱠᱟ ᱨᱮᱦᱚᱸ ᱵᱟᱝ ᱦᱟᱠᱮᱫᱚᱜ ᱠᱟᱱᱟ᱾ ᱢᱮᱱᱠᱷᱟᱱ ᱛᱮᱦᱮᱧ ᱚᱠᱚᱭ ᱜᱩᱨᱩᱣᱟᱜ ᱠᱟᱛᱷᱟ ᱛᱮ ᱛᱮᱦᱮᱧ ᱱᱚᱝᱠᱟᱱ ᱚᱱᱱᱭᱟᱭ ᱚᱛᱛᱟᱪᱟᱨ ᱪᱟᱞᱟᱜ ᱠᱟᱱᱟ? ᱚᱠᱚᱭ ᱰᱚᱠᱴᱚᱨ ᱥᱮ ᱚᱠᱚᱭ ᱢᱟᱥᱴᱚᱨ, ᱡᱟᱦᱟᱸᱭ ᱠᱤ ᱱᱩᱠᱩ ᱫᱚ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱞᱮᱠᱟᱱᱟᱜ ᱢᱟᱥᱴᱚᱨ ᱠᱚ ᱞᱮᱠᱟᱱᱟᱜ ᱠᱟᱛᱷᱟ, ᱵᱟᱠᱷᱟᱱ ᱥᱤᱵᱩ ᱥᱚᱨᱮᱱ ᱞᱮᱠᱟᱱᱟᱜ ᱢᱤᱫᱴᱟᱝ ᱠᱟᱛᱷᱟ, ᱥᱤᱵᱩ ᱥᱚᱨᱮᱱ ᱫᱤᱥᱚᱢ ᱜᱩᱨᱩ ᱞᱮᱠᱟᱱ ᱦᱚᱲᱟᱜ ᱢᱤᱫᱴᱟᱝ ᱠᱟᱛᱷᱟ᱾ ᱱᱚᱜᱼᱚ ᱱᱚᱝᱠᱟᱱ ᱦᱚᱲ ᱛᱮᱦᱮᱧ ᱱᱩᱠᱩ ᱡᱟᱦᱟᱸ ᱧᱩᱛ ᱨᱮ ᱢᱮᱱᱟᱜ ᱠᱚᱣᱟ, ᱱᱩᱜᱼᱩ ᱱᱩᱠᱩ ᱦᱚᱲ ᱛᱮᱦᱮᱧ ᱱᱚᱣᱟ ᱧᱩᱛ ᱠᱟᱹᱢᱤ ᱠᱚ ᱠᱟᱹᱢᱤ ᱠᱟᱱᱟ, ᱵᱮᱤᱢᱟᱱᱤ ᱠᱟᱹᱢᱤ ᱠᱚ ᱠᱟᱹᱢᱤ ᱠᱟᱱᱟ᱾ ᱟᱫᱚ ᱴᱷᱤᱠᱟ, ᱢᱟ ᱟᱵᱚ ᱴᱷᱤᱠ ᱠᱟᱹᱢᱤ ᱨᱮ ᱢᱮᱱᱟᱜ ᱵᱚᱱᱟ, ᱴᱷᱤᱠ ᱦᱚᱨ ᱰᱟᱦᱟᱨ ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱᱟ, ᱟᱵᱚᱣᱟᱜ ᱠᱟᱹᱢᱤ ᱵᱟᱠᱚ ᱴᱷᱟᱠᱮᱫ ᱫᱟᱲᱮᱭᱟᱜᱼᱟ᱾ ᱟᱫᱚ ᱱᱤᱛ ᱫᱚ ᱛᱟᱵᱚ ᱟᱵᱚ ᱛᱟᱞᱟᱨᱮ ᱛᱤ ᱠᱤᱱ ᱛᱩᱞ ᱟᱠᱟᱫᱼᱟ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢᱟ᱾ ᱛᱚ ᱡᱚᱦᱟᱨ᱾ ᱡᱚᱦᱟᱨ᱾ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱥᱟᱱᱛᱟᱲᱤ ᱯᱟᱹᱨᱥᱤ ᱡᱤᱛᱠᱟᱹᱨᱤᱭᱟᱹ, ᱵᱷᱟᱨᱚᱛ ᱫᱤᱥᱚᱢ ᱨᱤᱱᱤᱡ ᱟᱹᱫᱤᱵᱟᱹᱥᱤ ᱠᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ, ᱮᱭᱟᱭ ᱨᱟᱡᱽ ᱠᱷᱚᱱ ᱥᱮᱞᱮᱫ ᱟᱠᱟᱱ ᱥᱟᱱᱟᱢ ᱥᱮᱸᱜᱮᱞ ᱨᱤᱱ ᱱᱮᱛᱟ ᱟᱨ ᱠᱟᱨᱡᱚᱠᱚᱨᱛᱟ ᱠᱚ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱤᱧ ᱞᱟᱹᱭᱟ, ᱨᱤᱯᱳᱨᱴ ᱫᱚ ᱱᱚᱣᱟ ᱠᱟᱱᱟ, ᱚᱠᱟ ᱦᱚᱞᱟᱱᱚᱜ ᱱᱚᱣᱟ ᱡᱟᱢᱥᱮᱫᱽᱯᱩᱨ ᱢᱟᱛᱞᱟᱰᱤ ᱡᱩᱢᱤᱫ ᱛᱷᱟᱱ ᱨᱮ ᱱᱚᱜᱼᱚᱭ ᱡᱮ ᱯᱩᱨᱵᱤ ᱥᱤᱝᱵᱷᱩᱢ ᱡᱤᱞᱟ ᱠᱷᱚᱱ ᱡᱟᱦᱟᱸ ᱫᱚ ᱥᱚᱢᱟᱡᱽ ᱟᱨ ᱟᱛᱳ ᱚᱲᱟᱜ ᱠᱷᱚᱱ ᱠᱚ ᱢᱟᱹᱡᱷᱤ ᱫᱟᱨᱟᱭ ᱛᱮᱠᱚ ᱵᱟᱦᱤᱥᱠᱟᱨ ᱞᱮᱫ ᱠᱚ, ᱩᱱᱠᱩ ᱦᱚᱞᱟ ᱠᱚ ᱥᱮᱞᱮᱫ ᱮᱱ ᱛᱟᱭᱱᱚᱢ ᱛᱮᱦᱮᱧᱟᱜ ᱠᱷᱚᱵᱚᱨ ᱠᱟᱜᱚᱡᱽ ᱨᱮ ᱪᱷᱟᱯᱟᱭᱮᱱᱟ ᱞᱟᱹᱴᱩ ᱞᱟᱹᱴᱩ ᱜᱮ, ᱡᱟᱦᱟᱸ ᱫᱚ ᱯᱨᱚᱵᱷᱟᱛ ᱠᱷᱚᱵᱚᱨ ᱨᱮ ᱟᱨ ᱫᱚᱭᱱᱤᱠ ᱵᱷᱟᱥᱠᱚᱨ ᱨᱮ᱾ ᱛᱚ ᱚᱱᱟᱨᱮ ᱥᱮᱬᱟ ᱜᱮ ᱢᱮᱥᱮᱡᱽ ᱫᱚ ᱪᱟᱞᱟᱣ ᱟᱠᱟᱱᱟ᱾ ᱠᱟᱨᱚᱱ ᱥᱮᱛᱟᱜ ᱚᱱᱟ ᱜᱷᱟᱴᱥᱤᱞᱟᱹ ᱠᱷᱚᱱ ᱜᱮ ᱯᱷᱳᱱ ᱦᱮᱡ ᱮᱱᱟ ᱟᱵᱚ ᱥᱩᱨᱮᱥ ᱢᱩᱨᱢᱩᱣᱟᱜ ᱥᱟᱞᱟᱜ ᱛᱮ ᱱᱩᱠᱤᱱ ᱡᱟᱦᱟᱸᱭ ᱠᱤᱱ ᱥᱟᱢᱤᱞ ᱟᱠᱟᱱ ᱨᱟᱢᱮᱥᱣᱚᱨ ᱢᱩᱨᱢᱩ ᱟᱨ ᱥᱩᱱᱤᱞ ᱢᱩᱨᱢᱩ ᱛᱟᱠᱚ ᱥᱮᱫ ᱠᱷᱚᱱ, ᱡᱮ ᱱᱚᱜᱼᱚᱭ ᱡᱟᱦᱟᱸ ᱚᱞ ᱠᱟᱛᱮ ᱠᱤᱱ ᱮᱢ ᱞᱮᱫ ᱛᱟᱦᱮᱸᱫ, ᱡᱟᱦᱟᱸ ᱨᱮᱫᱚ ᱨᱟᱢᱮᱥᱣᱚᱨ ᱢᱩᱨᱢᱩ 2 ᱞᱟᱠᱷ ᱴᱟᱠᱟ ᱟᱨ ᱥᱩᱱᱤᱞ ᱠᱩᱢᱟᱨ ᱦᱮᱢᱵᱨᱚᱢ 1,20,000 ᱴᱟᱠᱟ ᱟᱨ ᱥᱟᱞᱟᱜ ᱛᱮ ᱯᱷᱟᱹᱜᱩ ᱦᱮᱢᱵᱨᱚᱢ, ᱡᱟᱦᱟᱸᱭ ᱫᱚ 55,000 ᱴᱟᱠᱟ ᱮᱢ ᱠᱟᱛᱮ ᱨᱮᱦᱚᱸ ᱩᱱᱤ ᱠᱚ ᱥᱟᱢᱟᱡᱤᱠ ᱵᱟᱦᱤᱥᱠᱟᱨ ᱠᱮᱫᱮ ᱜᱮᱭᱟ᱾ ᱟᱫᱚ ᱱᱚᱣᱟ ᱠᱟᱛᱷᱟ ᱠᱷᱚᱵᱚᱨ ᱠᱟᱜᱚᱡᱽ ᱨᱮ ᱪᱷᱟᱯᱟᱭᱮᱱ᱾ ᱟᱫᱚ ᱚᱱᱟᱛᱮ ᱢᱤᱫᱴᱟᱝ ᱟᱵᱚ ᱞᱟᱹᱜᱤᱫ ᱥᱮᱸᱜᱮᱞ ᱥᱮᱫ ᱠᱷᱚᱱ ᱛᱣᱟᱨᱤᱛ ᱮᱠᱥᱚᱱ ᱞᱮᱠᱟᱛᱮ ᱟᱨ ᱥᱩᱨ ᱫᱤᱱ ᱨᱮᱜᱮ ᱱᱩᱠᱩ ᱠᱚ ᱞᱟᱹᱜᱤᱫ ᱥᱮᱸᱜᱮᱞ ᱡᱤᱞᱟ ᱯᱨᱚᱥᱟᱥᱚᱱ ᱥᱟᱞᱟᱜ ᱧᱟᱯᱟᱢ ᱠᱟᱛᱮ ᱱᱩᱠᱩᱣᱟᱜ ᱮ ᱥᱚᱢᱟᱫᱷᱟᱱ ᱨᱮᱭᱟᱜ ᱮ ᱪᱮᱥᱴᱟᱭᱟ᱾ ᱟᱫᱚ ᱚᱱᱟᱛᱮ ᱱᱚᱣᱟ ᱱᱤᱭᱩᱡᱽ ᱠᱚ ᱱᱩᱠᱩ ᱠᱚᱠᱚ ᱧᱮᱞ ᱠᱮᱫ ᱠᱷᱟᱱ ᱱᱩᱠᱩ ᱠᱚ ᱯᱷᱳᱱ ᱠᱮᱜᱼᱟ᱾ ᱟᱨ ᱯᱷᱳᱱ ᱠᱮᱫ ᱵᱟᱫ ᱱᱩᱠᱩ ᱦᱚᱸ ᱟᱹᱰᱤ ᱠᱩᱥᱤ ᱟᱨ ᱨᱟᱹᱥᱠᱟᱹ ᱨᱮᱜᱮ ᱡᱮ ᱱᱚᱜᱼᱚᱭ ᱥᱟᱢᱤᱞᱮᱱ ᱥᱟᱶ ᱛᱮᱜᱮ ᱟᱵᱚ ᱥᱮᱫ ᱠᱷᱚᱱ ᱢᱤᱫᱴᱟᱝ ᱥᱮᱬᱟ ᱢᱮᱥᱮᱡᱽ ᱩᱱᱠᱩ ᱠᱚ ᱞᱟᱹᱜᱤᱫ᱾ ᱟᱨ ᱱᱚᱜᱼᱚᱭ ᱡᱮ ᱨᱩᱢᱩᱜ ᱵᱩᱞᱩᱜ ᱰᱟᱹᱱ ᱰᱟᱸᱰᱚᱢ, ᱥᱟᱢᱟᱡᱤᱠ ᱵᱟᱦᱤᱥᱠᱟᱨ, ᱢᱚᱦᱤᱞᱟ ᱵᱤᱨᱳᱫᱷᱤ ᱢᱟᱱᱥᱤᱠᱛᱟ ᱟᱨ ᱰᱟᱹᱱ ᱰᱟᱸᱰᱚᱢ ᱡᱟᱦᱟᱸᱭ ᱠᱚ ᱪᱟᱞᱟᱣᱮᱫ, ᱨᱩᱲᱤ ᱯᱨᱚᱛᱷᱟ ᱞᱮᱠᱟᱱᱟᱜ ᱚᱱᱱᱭᱟᱭ, ᱚᱛᱛᱟᱪᱟᱨ, ᱡᱟᱦᱟᱸ ᱫᱚ ᱥᱚᱝᱵᱤᱫᱷᱟᱱ, ᱠᱟᱹᱱᱩᱱ ᱟᱨ ᱢᱟᱱᱚᱵ ᱚᱫᱷᱤᱠᱟᱨ ᱨᱮᱭᱟᱜ ᱠᱷᱤᱞᱟᱯ ᱠᱟᱱᱟ᱾ ᱛᱚ ᱱᱚᱝᱠᱟᱱᱟᱜ ᱠᱟᱛᱷᱟ ᱠᱚ ᱯᱟᱥᱱᱟᱣ ᱟᱠᱟᱱ ᱠᱟᱨᱚᱱ ᱛᱮ ᱛᱮᱦᱮᱧ ᱫᱚ ᱱᱟᱜ ᱥᱮᱸᱜᱮᱞᱟᱜ ᱵᱤᱪᱟᱹᱨ ᱫᱚ ᱟᱹᱰᱤ ᱜᱷᱟᱴᱥᱤᱞᱟᱹ ᱮᱨᱤᱭᱟ ᱨᱮᱦᱚᱸ, ᱯᱚᱴᱚᱢᱫᱟ ᱮᱨᱤᱭᱟ ᱨᱮᱦᱚᱸ ᱟᱨ ᱱᱚᱛᱮ ᱡᱟᱢᱥᱮᱫᱽᱯᱩᱨ ᱨᱮᱦᱚᱸ ᱪᱚᱨᱪᱟ ᱨᱮᱭᱟᱜ ᱵᱤᱥᱚᱭ ᱜᱮ ᱠᱟᱱᱟ᱾ ᱥᱟᱞᱟᱜ ᱛᱮ ᱢᱟᱨᱟᱝ ᱪᱚᱨᱪᱟ ᱨᱮᱭᱟᱜ ᱵᱤᱥᱚᱭ ᱫᱚ ᱱᱚᱣᱟ, ᱛᱮᱦᱮᱧ ᱜᱮ ᱱᱩᱠᱩ ᱢᱟᱹᱡᱷᱤ ᱯᱟᱨᱜᱟᱱᱟ ᱢᱟᱦᱟᱞ ᱨᱤᱱ ᱡᱟᱦᱟᱸᱭ ᱫᱚ ᱫᱮᱥ ᱥᱩᱛᱨᱮᱛ ᱠᱚ ᱢᱮᱛᱟᱭ ᱠᱟᱱᱟ ᱫᱩᱨᱜᱟᱪᱚᱨᱚᱱ ᱢᱩᱨᱢᱩ ᱟᱨ ᱫᱷᱟᱲ ᱫᱤᱥᱚᱢ ᱯᱟᱨᱜᱟᱱᱟ ᱥᱟᱞᱟᱜ ᱛᱮ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱠᱚ ᱛᱮᱦᱮᱧ ᱫᱚ ᱚᱱᱟ ᱜᱷᱟᱴᱥᱤᱞᱟᱹ ᱯᱟᱣᱲᱟ ᱨᱮ ᱟᱠᱚᱣᱟᱜ ᱢᱤᱴᱤᱝ ᱛᱟᱦᱮᱸ ᱠᱟᱱᱟ᱾ ᱟᱫᱚ ᱚᱱᱟ ᱢᱤᱴᱤᱝ ᱨᱮᱫᱚ ᱯᱷᱟᱭᱥᱞᱟ ᱟᱠᱟᱨ ᱛᱮ ᱡᱟᱦᱟᱸ ᱧᱮᱞᱚᱜᱚᱜ ᱠᱟᱱᱟ, ᱚᱱᱟ ᱨᱮᱫᱚ ᱱᱚᱜᱼᱚᱭ ᱡᱮ ᱜᱷᱟᱴᱥᱤᱞᱟᱹ ᱵᱤᱫᱷᱟᱱ ᱥᱚᱵᱷᱟ ᱨᱮ ᱡᱟᱦᱟᱸ ᱩᱯᱪᱩᱱᱟᱣ ᱢᱮᱱᱟᱜᱼᱟ, ᱱᱚᱣᱟ ᱪᱮᱛᱟᱱ ᱨᱮ ᱩᱱᱠᱩᱣᱟᱜ ᱰᱷᱮᱨ ᱯᱷᱳᱠᱟᱥ ᱟᱨ ᱡᱳᱨ, ᱡᱟᱦᱟᱸ ᱨᱮᱫᱚ ᱡᱮᱮᱢᱮᱢ ᱨᱤᱱᱤᱡ ᱠᱮᱱᱰᱤᱰᱮᱴ ᱥᱚᱢᱮᱥ ᱥᱚᱨᱮᱱ, ᱩᱱᱤ ᱥᱚᱢᱚᱨᱛᱷᱚᱱ ᱨᱮ ᱯᱷᱮᱥᱞᱟ ᱠᱚ ᱦᱟᱛᱟᱣ ᱟᱠᱟᱫᱼᱟ᱾ ᱢᱮᱱᱠᱷᱟᱱ ᱱᱚᱜᱼᱚᱭ ᱡᱮ ᱡᱟᱦᱟᱸ ᱠᱷᱚᱵᱚᱨ ᱠᱟᱜᱚᱡᱽ ᱨᱮ ᱪᱷᱟᱯᱟ ᱟᱠᱟᱱ, ᱥᱟᱱᱛᱟᱲ ᱥᱚᱢᱟᱡᱽ ᱠᱷᱚᱱ ᱠᱚ ᱵᱟᱦᱤᱥᱠᱟᱨ ᱟᱠᱟᱫ ᱠᱚ ᱢᱚᱬᱮ ᱡᱚᱱᱟ, ᱡᱟᱦᱟᱸ ᱫᱚ ᱥᱮᱸᱜᱮᱞ ᱮ ᱥᱟᱢᱟᱝ ᱮᱱᱟ ᱱᱤᱛᱚᱜ ᱟᱨ ᱥᱮᱸᱜᱮᱞ ᱨᱮᱠᱚ ᱥᱮᱞᱮᱫ ᱮᱱᱟ, ᱱᱩᱝᱠᱩ ᱤᱫᱤ ᱠᱟᱛᱮ ᱫᱚ ᱱᱟᱦᱟᱜ ᱱᱤᱛᱚᱜ ᱫᱷᱟᱹᱨᱤᱡ ᱟᱹᱣᱨᱤ ᱵᱟᱰᱟᱭᱚᱜᱼᱟ ᱪᱮᱫ ᱠᱚ ᱵᱷᱤᱛᱤᱨ ᱨᱮ ᱪᱚᱨᱪᱟ ᱟᱠᱟᱱᱟ᱾ ᱛᱚ ᱱᱚᱣᱟ ᱨᱮᱭᱟᱜ ᱜᱟᱹᱦᱤᱨ ᱠᱟᱛᱷᱟ ᱫᱚ ᱱᱟᱦᱟᱜ ᱜᱟᱯᱟ ᱛᱮ ᱛᱚᱞᱟᱥ ᱧᱟᱢᱚᱜ ᱜᱮᱭᱟ, ᱡᱟᱦᱟᱸᱭ ᱠᱚ ᱱᱟᱦᱟᱜ ᱚᱸᱰᱮ ᱠᱚ ᱥᱮᱞᱮᱫ ᱫᱟᱲᱮ ᱟᱠᱟᱣᱫᱟ᱾ ᱟᱫᱚ ᱚᱱᱟ ᱨᱮᱭᱟᱜ ᱛᱚᱞᱟᱥ ᱫᱚ ᱪᱟᱞᱟᱜ ᱠᱟᱱ ᱜᱮᱭᱟ, ᱢᱮᱱᱠᱷᱟᱱ ᱡᱟᱦᱟᱸᱭ ᱚᱸᱰᱮᱱᱟᱜ ᱠᱷᱚᱵᱚᱨ ᱟᱹᱞᱤᱧᱮ ᱵᱷᱮᱡᱟ ᱟᱫ ᱞᱤᱧ ᱛᱟᱦᱮᱸᱫ, ᱱᱚᱝᱠᱟᱱ ᱱᱚᱝᱠᱟᱱ ᱚᱸᱰᱮ ᱜᱟᱞᱢᱟᱨᱟᱣ ᱢᱮᱱᱟᱜᱼᱟ᱾ ᱟᱫᱚ ᱟᱡᱟᱜ ᱩᱭᱦᱟᱹᱨ ᱛᱮᱫᱚ ᱱᱚᱣᱟ ᱜᱮ ᱵᱟᱰᱟᱭ ᱧᱟᱢᱚᱜ ᱠᱟᱱ ᱛᱟᱦᱮᱸᱫ, ᱯᱟᱞᱮᱫ ᱱᱚᱜᱼᱚᱭ ᱡᱮ ᱥᱮᱸᱜᱮᱞ ᱥᱮᱫ ᱠᱷᱚᱱ ᱢᱤᱫᱴᱟᱝ ᱥᱮᱬᱟ ᱵᱚᱢ ᱠᱚ ᱪᱟᱯᱟᱫ ᱠᱮᱜᱼᱟ, ᱡᱟᱦᱟᱸ ᱨᱮᱫᱚ ᱱᱚᱜᱼᱚᱭ ᱥᱟᱢᱟᱡᱤᱠ ᱵᱟᱦᱤᱥᱠᱟᱨ ᱟᱠᱟᱱ ᱦᱚᱲ ᱥᱟᱞᱠᱷᱟᱱ ᱢᱩᱨᱢᱩ ᱴᱷᱮᱱ ᱠᱚ ᱥᱮᱴᱮᱨ ᱮᱱᱟ᱾ ᱟᱨ ᱱᱤᱛᱚᱜ ᱫᱚ ᱥᱟᱞᱠᱷᱟᱱ ᱢᱩᱨᱢᱩ ᱮᱠᱥᱚᱱ ᱮ ᱦᱟᱛᱟᱣ ᱜᱮᱭᱟ᱾ ᱛᱚ ᱚᱱᱟᱜᱮ ᱵᱟᱰᱟᱭᱚᱜ ᱠᱟᱱ ᱛᱟᱦᱮᱸᱫ, ᱢᱮᱱᱠᱷᱟᱱ ᱚᱱᱮ ᱵᱟᱰᱟᱭᱮᱱᱟ ᱡᱮ ᱱᱚᱜᱼᱚᱭ ᱡᱮᱮᱢᱮᱢ ᱨᱤᱱ ᱵᱤ ᱴᱤᱢ, ᱡᱟᱦᱟᱸᱭ ᱫᱚ ᱢᱟᱹᱡᱷᱤ ᱯᱟᱨᱜᱟᱱᱟ ᱢᱟᱦᱟᱞ, ᱱᱩᱠᱩ ᱫᱚ ᱥᱚᱢᱮᱥ ᱥᱚᱨᱮᱱ ᱤᱫᱤ ᱠᱟᱛᱮ, ᱡᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱠᱮᱱᱰᱤᱰᱮᱴ ᱥᱚᱢᱮᱥ ᱥᱚᱨᱮᱱ ᱜᱮ ᱩᱯᱪᱩᱱᱟᱣ ᱨᱮᱭᱟᱜ ᱵᱷᱳᱴ ᱨᱮᱞᱮ ᱜᱚᱲᱚᱣᱟᱭᱟ ᱢᱮᱱᱛᱮ ᱱᱚᱝᱠᱟᱱᱟᱜ ᱯᱷᱟᱭᱥᱟᱞᱟ ᱦᱩᱭ ᱟᱠᱟᱱᱟ᱾ ᱛᱚ ᱱᱤᱭᱟᱹ ᱠᱷᱚᱵᱚᱨ ᱠᱚᱜᱮ ᱨᱤᱯᱳᱨᱴ ᱞᱮᱠᱟ ᱛᱮᱫᱚ᱾ ᱟᱨ ᱫᱚᱥᱟᱨ ᱫᱚ ᱱᱚᱜᱼᱚᱭ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱭᱟᱜ ᱠᱟᱛᱷᱟ᱾ ᱛᱮᱦᱮᱧ ᱱᱚᱜᱼᱚᱭ ᱵᱳᱠᱟᱨᱳ ᱡᱮᱱᱟ ᱢᱳᱲ ᱨᱮ ᱟᱹᱫᱤᱵᱟᱹᱥᱤ ᱵᱟᱪᱟᱣ ᱢᱳᱨᱪᱟ ᱡᱮ ᱵᱟᱝ ᱡᱟᱦᱟᱸᱭ ᱠᱚ ᱥᱟᱱᱛᱟᱞ ᱥᱚᱢᱟᱡᱽ ᱨᱤᱱ ᱟᱹᱜᱩᱣᱟᱹ ᱠᱚ ᱢᱤᱫ ᱞᱮᱠᱟ ᱫᱚ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮ ᱚᱠᱟᱴᱟᱜ ᱡᱟᱭᱨᱟᱢ ᱢᱟᱦᱟᱛᱚᱣᱟᱜ ᱪᱮ ᱪᱚᱱᱫᱨᱚ ᱯᱨᱚᱠᱟᱥ ᱪᱳᱣᱫᱷᱩᱨᱤᱭᱟᱜ ᱱᱮᱣᱛᱟ ᱥᱟᱠᱟᱢ ᱡᱟᱦᱟᱸ ᱦᱳᱣᱟᱴᱥᱮᱯ ᱨᱮᱵᱚ ᱧᱮᱞ ᱧᱟᱢᱮᱜᱼᱟ, ᱱᱚᱣᱟ ᱨᱮᱭᱟᱜ ᱠᱷᱤᱞᱟᱯ ᱨᱮ ᱫᱷᱟᱨᱱᱟᱭᱮᱜᱼᱟ ᱠᱚ ᱟᱨ ᱠᱚ ᱵᱤᱨᱳᱫᱷᱮᱜᱼᱟ᱾ ᱢᱮᱱᱠᱷᱟᱱ ᱚᱥᱚᱞ ᱡᱟᱦᱟᱸᱭ ᱠᱚ ᱠᱟᱱᱟ ᱠᱚ ᱟᱹᱫᱤᱵᱟᱹᱥᱤ ᱥᱚᱢᱟᱡᱽ ᱨᱮᱱ ᱵᱟᱹᱭᱨᱤ, ᱡᱟᱦᱟᱸᱭ ᱫᱚ 28 ᱟᱹᱫᱤᱵᱟᱹᱥᱤ, ᱱᱚᱰᱮ ᱡᱮᱢᱮᱢ ᱥᱚᱨᱠᱟᱨ, ᱦᱮᱢᱟᱱᱛ ᱥᱚᱨᱮᱱ ᱢᱩᱠᱷᱭᱚᱢᱚᱱᱛᱨᱤ, ᱡᱟᱦᱟᱸ ᱨᱮᱫᱚ 5 ᱡᱟᱱᱩᱣᱟᱨᱤ 2023 ᱨᱮ ᱢᱟᱨᱟᱝ ᱵᱩᱨᱩᱭ ᱟᱹᱠᱷᱨᱤᱧ ᱠᱮᱫᱮᱭᱟ, ᱱᱚᱣᱟ ᱠᱟᱛᱷᱟ ᱫᱚ ᱚᱠᱟ ᱥᱮᱫ ᱠᱷᱚᱱ ᱦᱚᱸ ᱵᱟᱝ ᱦᱤᱡᱩᱜ ᱠᱟᱱᱟ᱾ ᱟᱨ ᱫᱚᱥᱟᱨ ᱫᱚ, ᱩᱱᱠᱩ ᱡᱩᱫᱤ ᱦᱩᱱᱟᱹᱝ 2018 ᱨᱮ ᱡᱮᱢᱮᱢ ᱨᱮᱱ ᱵᱤᱫᱷᱟᱭᱚᱠ ᱟᱨ ᱥᱟᱝᱥᱚᱫ ᱠᱚ ᱠᱩᱬᱵᱤ ᱠᱚ ᱟᱹᱫᱤᱵᱟᱹᱥᱤ ᱵᱮᱱᱟᱣ ᱨᱮᱭᱟᱜ ᱠᱟᱛᱷᱟ ᱨᱮ ᱵᱟᱠᱚ ᱟᱱᱩᱥᱟᱝᱥᱟ ᱠᱮ ᱠᱷᱟᱱ, ᱛᱮᱦᱮᱧ ᱠᱩᱬᱵᱤ ᱠᱚ ᱱᱩᱱᱟᱹᱜ ᱢᱟᱨᱟᱝ ᱞᱟᱹᱲᱦᱟᱹᱭ ᱨᱮᱭᱟᱜ ᱥᱟᱦᱚᱥ ᱦᱤᱢᱢᱚᱛ ᱵᱟᱠᱚ ᱧᱟᱢ ᱠᱮᱭᱟ᱾ ᱢᱮᱱᱠᱷᱟᱱ ᱱᱩᱠᱩ ᱜᱮᱠᱚ ᱨᱟᱠᱟᱵ ᱟᱠᱟᱫ ᱠᱚᱣᱟ᱾ ᱛᱚ ᱛᱮᱦᱮᱧ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮ ᱡᱩᱫᱤ ᱢᱟᱦᱟᱛᱚᱣᱟᱜ ᱦᱚᱸ ᱵᱤᱨᱳᱫᱷ ᱦᱩᱭᱩᱜ ᱢᱟ ᱫᱚᱨᱠᱟᱨ ᱜᱮ, ᱢᱮᱱᱠᱷᱟᱱ ᱥᱟᱞᱟᱜ ᱛᱮ ᱱᱩᱠᱩ ᱡᱷᱟᱲᱠᱷᱚᱸᱰ ᱥᱚᱨᱠᱟᱨ ᱥᱤᱨᱟᱹ ᱢᱚᱱᱛᱨᱤ 28 ᱟᱹᱫᱤᱵᱟᱹᱥᱤᱭᱟᱜ ᱦᱚᱸ ᱵᱤᱨᱳᱫᱷ ᱦᱩᱭᱩᱜᱼᱟ᱾ ᱛᱚᱵᱮ ᱮᱱᱟᱝ ᱜᱮ ᱱᱩᱠᱩ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱢᱤᱫᱴᱟᱝ ᱥᱟᱹᱨᱤ ᱠᱟᱹᱢᱤ ᱨᱮ ᱠᱚ ᱧᱮᱞ ᱧᱟᱢᱚᱜᱼᱟ᱾ ᱟᱨ ᱵᱟᱠᱷᱟᱱ ᱱᱩᱠᱩ ᱫᱚ ᱩᱱᱠᱩ ᱡᱮᱢᱮᱢ ᱨᱤᱱ ᱵᱤ ᱴᱤᱢ ᱞᱮᱠᱟᱜᱮ ᱥᱟᱢᱟᱡᱤᱠ ᱥᱚᱝᱜᱚᱴᱷᱚᱱ ᱵᱮᱱᱟᱣ ᱢᱮ, ᱡᱮᱢᱮᱢ ᱨᱤᱱ ᱮᱢᱮᱞᱮ ᱮᱢᱯᱤ ᱴᱷᱮᱱ ᱠᱷᱚᱱ ᱴᱟᱠᱟ ᱦᱟᱛᱟᱣ ᱢᱮ, ᱟᱨ ᱢᱟᱦᱟᱛᱚᱣᱟᱜ ᱠᱷᱤᱞᱟᱯ ᱨᱮ ᱥᱩᱢᱩᱝ ᱟᱢ ᱨᱚᱲ ᱟᱠᱟᱭ ᱛᱟᱦᱮᱱ ᱢᱮ, ᱡᱟᱦᱟᱸ ᱨᱮᱫᱚ ᱚᱱᱟ ᱱᱚᱨᱟ ᱠᱩᱥᱛᱤ ᱞᱮᱠᱟ, ᱥᱮᱰᱳ ᱯᱷᱟᱭᱤᱴ ᱞᱮᱠᱟᱜᱮ ᱧᱮᱞ ᱧᱟᱢᱚᱜ ᱠᱟᱱᱟ, ᱵᱟᱰᱟᱭ ᱧᱟᱢᱚᱜ ᱠᱟᱱᱟ᱾ ᱟᱫᱚ ᱢᱟ ᱱᱤᱭᱟᱹ ᱠᱟᱛᱷᱟ ᱠᱚᱜᱮ ᱢᱮᱱ ᱠᱟᱛᱮ ᱱᱤᱛᱚᱜ ᱡᱮᱠᱷᱟ ᱫᱚ ᱟᱯᱮ ᱥᱟᱱᱟᱢ ᱠᱚ ᱫᱚᱦᱲᱟ ᱛᱮ ᱥᱮᱸᱜᱮᱞ ᱡᱚᱦᱟᱨ, ᱟᱨ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱡᱚᱦᱟᱨ᱾ ᱡᱚᱦᱟᱨ᱾ ᱟᱸᱡᱚᱢ ᱠᱮᱜᱼᱟ ᱵᱚ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱛᱤᱠᱤᱱᱟᱜ ᱨᱤᱯᱳᱨᱴ ᱥᱟᱞᱟᱜ ᱠᱟᱛᱷᱟ᱾ ᱟᱫᱚ ᱢᱟ ᱱᱤᱛᱚᱜ ᱟᱵᱚ ᱛᱟᱞᱟᱨᱮ ᱢᱟᱹᱭᱤᱠ ᱤᱧ ᱡᱷᱤᱡ ᱟᱠᱟᱫ ᱥᱨᱤᱫᱷᱚᱨ ᱴᱩᱰᱩ ᱜᱚᱢᱠᱮ, ᱢᱟ ᱟᱹᱵᱤᱱᱟᱜ ᱠᱟᱛᱷᱟ ᱵᱚ ᱟᱸᱡᱚᱢᱟ᱾ ᱜᱚᱢᱠᱮ ᱡᱚᱦᱟᱨ ᱜᱮ᱾ ᱡᱚᱦᱟᱨ᱾ ᱦᱳᱭ, ᱢᱟᱹᱱ ᱟᱹᱞᱤᱧ ᱡᱟᱦᱟᱸ ᱜᱮ ᱟᱵᱚ ᱛᱤᱱᱟᱹᱜ ᱟᱥᱟᱢ, ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ ᱨᱮᱱ ᱥᱮᱴᱮᱞ ᱥᱮᱸᱜᱮᱞ ᱨᱮᱱ ᱠᱟᱨᱡᱽᱠᱚᱨᱛᱟ ᱠᱚ, ᱱᱮᱛᱟ ᱠᱚ, ᱥᱮᱞᱮᱫ ᱟᱠᱟᱱ ᱠᱚ, ᱥᱟᱱᱟᱢ ᱠᱚᱜᱮ ᱡᱚᱦᱟᱨ᱾ ᱟᱨ ᱥᱟᱶᱛᱮ ᱟᱵᱚᱨᱮᱱ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱥᱩᱢᱤᱛᱨᱟ ᱢᱮᱰᱟᱢ ᱛᱟᱹᱠᱤᱱ ᱦᱚᱸ ᱡᱚᱦᱟᱨ ᱤᱧ ᱪᱟᱞ ᱟᱹᱠᱤᱱ ᱠᱟᱱᱟ᱾ ᱟᱫᱚ ᱟᱹᱞᱤᱧ ᱱᱚᱣᱟ ᱠᱚᱨᱚᱧᱡᱤᱭᱟᱹ ᱯᱟᱦᱴᱟ ᱥᱮᱫ ᱠᱷᱚᱱ ᱢᱤᱫ ᱵᱞᱚᱠ ᱥᱮᱸᱜᱮᱞ ᱯᱟᱨᱜᱟᱱᱟ ᱠᱟᱱᱟᱞᱤᱧ ᱛᱟᱵᱚ᱾ ᱟᱫᱚ ᱟᱹᱞᱤᱧ ᱯᱟᱦᱴᱟ ᱠᱷᱚᱱ ᱱᱚᱣᱟ ᱞᱤᱧ ᱞᱟᱹᱭᱮᱜᱼᱟ, ᱟᱵᱚ ᱱᱚᱣᱟ ᱠᱚᱨᱚᱧᱡᱤᱭᱟᱹ ᱵᱞᱚᱠ, ᱳᱰᱤᱥᱟ᱾ ᱟᱫᱚ ᱱᱚᱰᱮ ᱠᱟᱫᱩᱲᱤᱭᱟᱹ ᱱᱟᱦᱟᱜ ᱛᱟᱵᱚᱱ ᱫᱤᱥᱚᱢ ᱡᱟᱦᱮᱨ ᱢᱤᱫᱴᱮᱱ ᱢᱮᱱᱟᱜᱼᱟ᱾ ᱚᱱᱟ ᱫᱤᱥᱚᱢ ᱡᱟᱦᱮᱨ ᱥᱟᱨ ᱟᱵᱚ ᱛᱮᱦᱮᱧ ᱡᱮ ᱱᱚᱣᱟ ᱨᱮᱱᱟᱜ ᱢᱩᱞᱩᱜ 5 ᱢᱟᱦᱟ ᱦᱚᱞᱟ ᱪᱟᱞᱟᱣ ᱮᱱᱟ᱾ ᱟᱵᱚ ᱟᱹᱰᱤ ᱨᱟᱹᱥᱠᱟᱹ ᱥᱟᱛᱞᱟᱜ ᱯᱟᱠᱷᱟᱯᱟᱠᱷᱤ 50, 60, 70 ᱡᱚᱱ ᱜᱟᱱ ᱠᱩᱲᱤ ᱠᱚᱲᱟ ᱵᱚ ᱡᱟᱣᱨᱟ ᱞᱮᱱᱟ᱾ ᱟᱨ ᱚᱱᱟ ᱟᱵᱚ ᱥᱚᱦᱨᱟᱭ ᱠᱟᱹᱢᱤ ᱦᱚᱨᱟ ᱵᱚ ᱯᱟᱨᱚᱢ ᱠᱮᱜᱼᱟ ᱢᱩᱞᱩᱜ 5 ᱢᱟᱦᱟ ᱞᱮᱠᱟ ᱛᱮᱜᱮ, ᱟᱨ ᱟᱹᱰᱤ ᱨᱟᱹᱥᱠᱟᱹ ᱜᱮ᱾ ᱟᱨ ᱢᱟᱹᱱ ᱦᱚᱸ ᱱᱚᱝᱠᱟ ᱵᱚ ᱮᱢᱟᱫ ᱠᱤᱱᱟ ᱡᱮ ᱢᱟᱨᱮ ᱰᱟᱦᱟᱨ ᱞᱮᱠᱟ ᱛᱮᱫᱚ ᱦᱩᱱᱟᱹᱝ ᱟᱵᱚ ᱢᱤᱫ ᱴᱩᱠᱩᱡ ᱦᱟᱺᱰᱤ ᱦᱩᱱᱟᱹᱝ ᱵᱚ ᱠᱚᱭ ᱜᱮᱭᱟ, ᱡᱟᱦᱟᱸᱭ ᱰᱟᱹᱝᱨᱤ ᱞᱮᱵᱮᱫ ᱫᱟᱠᱟᱭ ᱫᱤᱱ ᱠᱟᱞᱚᱢ, ᱚᱱᱟ ᱫᱚ ᱦᱩᱱᱟᱹᱝ᱾ ᱟᱫᱚ ᱟᱞᱮ ᱫᱚ ᱱᱚᱝᱠᱟ ᱞᱮ ᱥᱤᱥᱴᱮᱢ ᱠᱮᱜᱼᱟ ᱥᱟᱨ, ᱩᱱᱤ ᱢᱟᱹᱱ ᱥᱟᱨᱦᱟᱣ ᱞᱮ ᱮᱢᱟᱫ ᱛᱟᱭᱟ, ᱡᱮᱦᱮᱛᱩ ᱡᱟᱦᱟᱸᱭ ᱞᱩᱠᱷᱤᱭᱟᱹᱱᱤ ᱱᱟᱦᱟᱜ ᱛᱟᱭ ᱚᱱᱟ ᱥᱟᱹᱜᱩᱱ ᱥᱚᱦᱨᱟᱭ ᱡᱟᱦᱟᱸ ᱫᱚ ᱱᱟᱦᱟᱜ ᱛᱟᱵᱚ ᱚᱱᱟ ᱥᱤᱢ ᱵᱤᱞᱤ ᱫᱩᱢᱩᱡ ᱠᱮᱜᱼᱟᱭ᱾ ᱟᱫᱚ ᱩᱱᱤ ᱟᱥᱟᱢᱤ ᱫᱚ ᱜᱚᱢᱠᱮ ᱟᱞᱮ ᱫᱚ ᱱᱚᱣᱟ ᱞᱮ ᱥᱟᱨᱦᱟᱣ ᱠᱮᱫᱮᱭᱟ, ᱢᱤᱫᱴᱟᱝ ᱠᱟᱪᱟ ᱫᱟᱹᱲᱤ ᱥᱟᱨᱦᱟᱣ ᱞᱮ ᱮᱢᱟ ᱫᱮᱭᱟ᱾ ᱟᱨ ᱜᱚᱜ ᱠᱟᱛᱮ ᱥᱮᱸᱜᱮᱞ ᱮᱱᱮᱡ ᱮᱱᱮᱡ ᱛᱮᱞᱮ ᱤᱫᱤ ᱠᱮᱫᱮᱭᱟ, ᱛᱩᱢᱫᱟᱜ ᱴᱟᱢᱟᱠ ᱟᱱᱛᱮ ᱠᱩᱲᱤ ᱠᱚᱲᱟ ᱟᱱᱛᱮ ᱟᱡᱟᱜ ᱚᱲᱟᱜ᱾ ᱟᱨ ᱟᱡᱟᱜ ᱚᱲᱟᱜ ᱨᱮ ᱜᱚᱢᱠᱮ ᱟᱡᱤᱡ ᱡᱟᱦᱟᱸ ᱱᱟᱦᱟᱜ ᱩᱱᱤ ᱱᱟᱭᱠᱮ ᱮᱨᱟ ᱩᱱᱤ ᱟᱥᱟᱢᱤ ᱮᱨᱟ ᱱᱟᱦᱟᱜ ᱡᱟᱦᱟᱸᱭ ᱰᱟᱹᱝᱨᱤ ᱤᱡ ᱟᱥᱟᱢᱤ ᱮᱨᱟ, ᱩᱱᱤ ᱱᱚᱣᱟ ᱞᱚᱴᱟ ᱦᱚᱸᱛᱮ ᱞᱚᱴᱟ ᱫᱟᱜ ᱠᱟᱛᱮ ᱟᱨ ᱱᱚᱣᱟ ᱟᱵᱚ ᱛᱷᱟᱹᱨᱤ ᱨᱮ ᱡᱟᱸᱜᱟ ᱠᱚ ᱟᱹᱨᱩᱵ ᱵᱟᱲᱟ ᱠᱟᱛᱮ ᱩᱱᱤ ᱞᱮ ᱥᱟᱨᱦᱟᱣ ᱠᱮᱫᱮᱭᱟ ᱟᱡ ᱟᱥᱟᱢᱤ᱾ ᱟᱨ ᱟᱹᱰᱤ ᱜᱮ ᱨᱟᱹᱥᱠᱟᱹ ᱠᱚᱞᱮ ᱮᱱᱮᱡ ᱠᱮᱜᱼᱟ᱾ ᱚᱸᱰᱮ ᱚᱱᱟ ᱫᱩᱦᱩ ᱮᱱᱮᱡ ᱠᱚᱵᱚ ᱢᱮᱛᱟᱜᱼᱟ, ᱚᱱᱟ ᱠᱚᱞᱮ ᱢᱟᱨᱟᱣ ᱠᱮᱜᱼᱟ᱾ ᱟᱫᱚ ᱱᱚᱜᱼᱚ ᱜᱮᱞᱤᱧ ᱞᱟᱹᱭ ᱧᱚᱜᱟ ᱜᱚᱢᱠᱮ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱥᱤᱫᱩ ᱜᱚᱢᱠᱮ ᱛᱤᱠᱤᱱ ᱥᱮᱫ ᱠᱷᱚᱱ ᱟᱸᱡᱚᱢ ᱠᱮᱜᱼᱟ ᱵᱚᱱ ᱨᱟᱭᱨᱚᱝᱯᱩᱨ ᱠᱚᱨᱚᱧᱡᱤᱭᱟᱹ ᱱᱟᱣᱟ ᱰᱟᱦᱟᱨ ᱛᱮ ᱟᱵᱚᱣᱟᱜ ᱥᱚᱦᱨᱟᱭ ᱯᱟᱨᱟᱵᱽ ᱥᱮ ᱵᱚᱸᱜᱟ ᱵᱩᱨᱩ ᱠᱚ᱾ ᱡᱟᱦᱟᱸ ᱠᱤ ᱛᱟᱵᱚ ᱟᱵᱚ ᱦᱚᱞᱟ ᱠᱷᱚᱱ ᱢᱩᱞᱩᱜ 5 ᱢᱟᱦᱟ ᱠᱷᱚᱱ ᱟᱵᱚᱣᱟᱜ ᱥᱚᱦᱨᱟᱭ ᱵᱚᱸᱜᱟ ᱵᱩᱨᱩ ᱪᱟᱞᱟᱜ ᱠᱟᱱᱟ᱾ ᱴᱷᱤᱠ ᱜᱮᱭᱟ ᱛᱟᱵᱚᱱ ᱢᱟ, ᱥᱤᱨᱤᱫᱷᱚᱨ ᱴᱩᱰᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱟᱵᱚᱨᱮᱱ ᱱᱮᱛᱟ ᱥᱟᱸᱜᱮ ᱢᱮᱱᱟᱜ ᱵᱚᱱᱟ, ᱢᱟ ᱟᱯᱮ ᱠᱚᱣᱟᱜ ᱠᱟᱛᱷᱟ ᱵᱚ ᱟᱸᱡᱚᱢᱟ᱾ ᱜᱚᱢᱠᱮ, ᱫᱚᱥᱨᱟ ᱢᱟᱹᱭᱤᱠ ᱞᱤᱧ ᱡᱷᱤᱡ ᱠᱮᱜᱼᱟ᱾ ᱟᱸᱡᱚᱢᱚᱜ ᱠᱟᱱᱟ ᱜᱚᱢᱠᱮ? ᱦᱚᱸ ᱜᱚᱢᱠᱮ, ᱟᱸᱡᱚᱢᱚᱜ ᱠᱟᱱᱟ᱾ ᱦᱚᱸ, ᱟᱵᱚ ᱱᱚᱣᱟ ᱳᱰᱤᱥᱟ ᱢᱚᱭᱩᱨᱵᱷᱚᱸᱡᱽ ᱨᱮ ᱢᱮᱱᱟᱜ ᱟᱵᱚ ᱢᱤᱫᱴᱟᱝ ᱥᱚᱨᱚᱛ, ᱚᱱᱟ ᱫᱚ ᱠᱚᱯᱛᱤᱯᱟᱫᱟ ᱵᱞᱚᱠ ᱨᱮ ᱡᱟᱹᱱᱤᱡ ᱯᱟᱲᱟᱜᱼᱟ᱾ ᱟᱨ ᱚᱸᱰᱮᱱᱤᱡ ᱱᱩᱭ ᱟᱵᱚ ᱯᱟᱨᱜᱟᱱᱟ ᱵᱟᱵᱟ, ᱯᱨᱤᱛᱷᱤ ᱯᱟᱨᱜᱟᱱᱟ ᱵᱟᱵᱟ, ᱟᱨ ᱩᱱᱤ ᱱᱟᱦᱟᱜ ᱵᱚᱰᱟ ᱦᱚᱸᱠᱚ ᱢᱮᱛᱟᱭᱟ ᱟᱨ ᱥᱩᱨᱮᱱᱫᱨᱚ ᱦᱚᱸᱠᱚ ᱢᱮᱛᱟᱭᱟ, ᱥᱚᱨᱚᱛ ᱨᱤᱱᱤᱡ ᱜᱮ᱾ ᱟᱫᱚ ᱩᱱᱠᱤᱱ ᱜᱮ ᱡᱮ ᱱᱚᱜᱼᱚᱭ ᱥᱚᱨᱚᱛ ᱨᱮᱭᱟᱜ ᱡᱷᱚᱞᱚᱠ ᱡᱟᱦᱟᱸ ᱵᱚᱱ ᱧᱮᱞ ᱠᱮᱜᱼᱟ, ᱞᱚᱠഷ്ᱢᱤ ᱯᱩᱡᱟ ᱞᱮᱠᱟᱛᱮ ᱚᱱᱛᱮ ᱨᱮ ᱥᱟᱛ ᱟᱴ ᱡᱟᱭᱜᱟ ᱨᱮᱠᱚ ᱠᱚᱨᱟᱣ ᱠᱮᱜᱼᱟ᱾ ᱟᱫᱚ ᱚᱱᱟᱜᱮ ᱯᱷᱳᱱ ᱯᱷᱟᱱᱛᱮ ᱟᱵᱚ ᱩᱱᱠᱤᱱ ᱵᱚᱱ ᱢᱮᱛᱟᱫ ᱠᱤᱱᱟ, ᱟᱹᱵᱤᱱ ᱢᱟ ᱛᱟᱵᱚᱱ ᱢᱟᱦᱟᱞ ᱨᱤᱱ ᱯᱟᱨᱜᱟᱱᱟ ᱠᱟᱱᱟ ᱵᱤᱱ, ᱟᱨ ᱵᱚᱰᱟ ᱦᱚᱲ ᱛᱟᱵᱚᱱ ᱱᱟᱦᱟᱜ ᱞᱟᱹᱭ ᱦᱩᱭᱩᱜ ᱠᱟᱱᱟ ᱢᱟᱦᱟᱞ ᱨᱤᱱᱤᱡ ᱱᱟᱦᱟᱜ ᱫᱤᱥᱚᱢ ᱢᱟᱹᱡᱷᱤ ᱵᱟᱵᱟ᱾ ᱟᱫᱚ ᱟᱹᱵᱤᱱ ᱛᱟᱦᱮᱱ ᱛᱩᱞᱩᱡ ᱟᱨ ᱡᱩᱫᱤ ᱱᱚᱣᱟ ᱟᱯᱮ ᱠᱚ ᱥᱟᱢᱟᱝ ᱨᱮ ᱱᱚᱝᱠᱟᱱᱟᱜ ᱠᱟᱹᱢᱤ ᱠᱚ, ᱢᱟᱱᱮ ᱟᱵᱚᱨᱮᱱ ᱦᱚᱲ ᱠᱚᱯᱮ ᱦᱤᱱᱫᱩ ᱠᱚᱨᱚᱱ ᱦᱚᱪᱚᱭᱮᱫ ᱠᱚᱣᱟ, ᱱᱚᱣᱟ ᱴᱷᱤᱠ ᱵᱟᱝ ᱵᱩᱡᱷᱟᱹᱜ ᱠᱟᱱᱟ᱾ ᱟᱫᱚ ᱱᱚᱣᱟ ᱠᱚ ᱤᱫᱤ ᱠᱟᱛᱮ ᱛᱟᱵᱚᱱ ᱟᱵᱚ ᱪᱮᱫ ᱯᱮ ᱜᱟᱞᱢᱟᱨᱟᱣ ᱠᱟᱱᱟ? ᱟᱫᱚ ᱜᱚᱢᱠᱮ ᱩᱱᱤ ᱟᱹᱞᱤᱧ ᱢᱮᱛᱟᱫ ᱞᱤᱧᱟ, ᱢᱟᱱᱮ ᱟᱥᱮᱠᱟ ᱯᱟᱨᱜᱟᱱᱟ ᱛᱟᱦᱮᱱ ᱛᱩᱞᱩᱡ ᱟᱨ ᱢᱟᱦᱟᱞ ᱯᱟᱨᱜᱟᱱᱟ ᱛᱟᱦᱮᱱ ᱛᱩᱞᱩᱡ ᱟᱨ ᱟᱯᱮ ᱪᱮᱫ ᱢᱟᱱᱮ ᱥᱮᱸᱜᱮᱞ ᱯᱟᱨᱜᱟᱱᱟ ᱢᱤᱫᱴᱟᱝ ᱪᱮᱫ, ᱱᱚᱜᱼᱚ ᱱᱚᱣᱟ ᱵᱤᱱ ᱞᱟᱹᱭ ᱧᱚᱜ ᱞᱮᱵᱤᱱ ᱯᱮ ᱫᱷᱟᱣ ᱛᱮ, ᱚᱱᱟ ᱠᱟᱛᱷᱟᱭ ᱢᱮᱛᱟᱫ ᱞᱤᱧᱟ ᱠᱤᱱ᱾ ᱟᱫᱚ ᱟᱹᱞᱤᱧ ᱱᱚᱣᱟ ᱥᱟᱣᱟᱞ ᱞᱤᱧ ᱮᱢᱟᱫ ᱠᱤᱱᱟ, ᱟᱹᱵᱤᱱ ᱢᱟᱲᱟᱝ ᱞᱟᱹᱭ ᱞᱮᱵᱤᱱ, ᱟᱥᱮᱠᱟ ᱜᱮ ᱢᱟᱲᱟᱝ ᱥᱚᱝᱜᱚᱴᱷᱚᱱ ᱫᱚ, ᱟᱥᱮᱠᱟ ᱯᱟᱨᱜᱟᱱᱟ ᱛᱟᱦᱮᱱ ᱛᱩᱞᱩᱡ ᱪᱮᱫᱟᱜ ᱢᱟᱦᱟᱞ ᱯᱟᱨᱜᱟᱱᱟ, ᱱᱚᱣᱟ ᱟᱹᱵᱤᱱ ᱢᱟᱲᱟᱝ ᱞᱟᱹᱭ ᱞᱮᱵᱤᱱ᱾ ᱛᱚ ᱟᱹᱵᱤᱱ ᱢᱟᱵᱤᱱ ᱥᱚᱢᱟᱱ ᱜᱮᱭᱟ ᱵᱟᱱᱟᱨ ᱜᱮ, ᱡᱩᱫᱤ ᱦᱩᱱᱟᱹᱝ ᱟᱥᱮᱠᱟ ᱦᱟᱜ ᱠᱟᱹᱢᱤ ᱵᱟᱹᱵᱤᱱ ᱠᱩᱥᱤᱭᱟᱜ ᱠᱟᱱᱟ, ᱩᱱᱤ ᱪᱮᱫ ᱦᱚᱸ ᱵᱟᱭ ᱠᱟᱹᱢᱤ ᱠᱟᱱᱟ ᱟᱵᱚ ᱥᱚᱢᱟᱡᱽ ᱞᱟᱹᱜᱤᱫ ᱛᱮ, ᱡᱩᱫᱤ ᱦᱩᱱᱟᱹᱝ ᱟᱹᱵᱤᱱ ᱵᱤᱱ ᱠᱟᱹᱢᱤ ᱨᱮᱭᱟᱜ ᱫᱚ ᱪᱟᱠᱟ ᱡᱟᱢ ᱠᱚ ᱦᱩᱱᱟᱹᱝ ᱟᱵᱚᱣᱟᱜ ᱡᱮ ᱚᱱᱟ ᱥᱟᱨᱱᱟ ᱫᱷᱚᱨᱚᱢ ᱠᱳᱰ ᱠᱷᱟᱹᱛᱤᱨ ᱠᱩᱬᱵᱤ ᱢᱟᱦᱟᱛᱚ ᱵᱤᱨᱳᱫᱷ ᱨᱮ ᱦᱩᱱᱟᱹᱝ ᱨᱮᱞ ᱨᱳᱰ ᱪᱟᱠᱟ ᱵᱤᱱ ᱡᱟᱢ, ᱟᱨ ᱵᱟᱝᱠᱷᱟᱱ ᱢᱟᱨᱟᱝ ᱵᱩᱨᱩᱭ ᱟᱹᱠᱷᱨᱤᱧ ᱟᱠᱟᱫᱟ ᱞᱟᱢᱴᱟ ᱫᱷᱚᱨᱚᱢ ᱠᱚᱴᱷᱮᱱ, ᱚᱱᱟ ᱟᱯᱚᱥ ᱠᱟᱹᱢᱤ ᱨᱮ ᱦᱩᱱᱟᱹᱝ ᱨᱮᱞ ᱨᱳᱰ ᱪᱟᱠᱟ ᱡᱟᱢ ᱵᱤᱱ ᱟᱬᱜᱚᱱ᱾ ᱟᱨ ᱱᱚᱜᱼᱚᱭ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱡᱳᱨ ᱡᱚᱵᱚᱨᱡᱚᱥᱛ ᱟᱵᱚ ᱵᱟᱝ ᱞᱟᱜᱟᱣ ᱠᱟᱱᱟ, ᱞᱟᱜᱟᱣ ᱥᱟᱱᱟᱭᱮᱫ ᱵᱚᱱᱟ, ᱚᱱᱟ ᱠᱟᱹᱢᱤ ᱠᱚᱨᱮ ᱵᱤᱱ ᱟᱬᱜᱚᱱ ᱦᱩᱱᱟᱹᱝ᱾ ᱟᱨ ᱟᱥᱟᱢ, ᱵᱤᱦᱟᱨ, ᱵᱮᱝᱜᱚᱞ, ᱳᱰᱤᱥᱟ ᱨᱮ ᱦᱩᱱᱟᱹᱝ ᱥᱮᱠᱮᱱᱰ ᱞᱮᱝᱜᱩᱭᱮᱡᱽ ᱞᱮᱠᱟᱛᱮ ᱵᱚᱱ ᱞᱟᱜᱟᱣᱟ᱾ ᱟᱫᱚ ᱱᱚᱣᱟ ᱠᱚᱨᱮ ᱢᱟ ᱟᱹᱵᱤᱱ ᱢᱟ ᱵᱟᱹᱵᱤᱱ ᱧᱮᱞᱚᱜ ᱠᱟᱱᱟ᱾ ᱟᱫᱚ ᱚᱠᱟ ᱞᱟᱹᱜᱤᱫ ᱛᱮ ᱟᱹᱵᱤᱱ ᱟᱨᱦᱚᱸ ᱰᱚᱵᱚᱞ ᱵᱤᱱ ᱯᱟᱨᱜᱟᱱᱟ ᱱᱩᱠᱩ ᱟᱥᱮᱠᱟ ᱪᱷᱟᱰᱟ ᱠᱟᱛᱮ ᱥᱤᱝᱜᱟᱨ ᱤᱭᱟᱹ ᱢᱟᱦᱟᱞ ᱢᱤᱫᱴᱟᱝ, ᱚᱱᱟ ᱞᱟᱹᱭ ᱞᱮᱵᱤᱱ ᱥᱮ᱾ ᱩᱱᱠᱤᱱ ᱚᱱᱟ ᱨᱮ ᱥᱟᱦᱟᱵ ᱵᱟᱹᱠᱤᱱ ᱮᱢ ᱫᱟᱲᱮᱭᱟᱫᱟ ᱜᱚᱢᱠᱮ᱾ ᱟᱹᱞᱤᱧ ᱢᱮᱱ ᱠᱟᱱᱟ, ᱡᱟᱦᱟᱸ ᱵᱤᱱ ᱠᱩᱞᱤ ᱠᱮᱫ ᱞᱤᱧᱟ, ᱟᱥᱮᱠᱟ ᱟᱨ ᱢᱟᱦᱟᱞ ᱯᱟᱨᱜᱟᱱᱟ ᱛᱟᱦᱮᱱ ᱛᱩᱞᱩᱡ ᱥᱮᱸᱜᱮᱞ ᱯᱟᱨᱜᱟᱱᱟ, ᱟᱹᱞᱤᱧ ᱢᱮᱛᱟᱭ ᱠᱟᱱᱟ, ᱟᱞᱮ ᱫᱚ ᱫᱮᱠᱷᱚ, ᱟᱹᱫᱤᱵᱟᱹᱥᱤ ᱥᱟᱶᱛᱟ ᱥᱚᱢᱟᱡᱽ ᱨᱮ ᱟᱵᱚᱣᱟᱜ ᱟᱹᱰᱤ ᱜᱟᱱ ᱥᱚᱨᱠᱟᱨ ᱴᱷᱮᱱ ᱠᱷᱚᱱ ᱞᱮᱠ ᱞᱟᱹᱠᱛᱤ ᱨᱮᱱᱟᱜ ᱡᱤᱱᱤᱥ ᱵᱟᱵᱚ ᱧᱟᱢ ᱟᱠᱟᱫᱼᱟ᱾ ᱯᱨᱚᱛᱷᱚᱢ ᱛᱮ ᱥᱟᱨᱱᱟ ᱫᱷᱚᱨᱚᱢ ᱠᱳᱰ ᱵᱟᱵᱚ ᱧᱟᱢ ᱟᱠᱟᱫᱼᱟ, ᱦᱤᱱᱫᱩ ᱠᱳᱰ ᱨᱮ ᱚᱱᱮ, ᱪᱮᱫ ᱠᱚ ᱢᱮᱛᱟᱜᱼᱟ, ᱟᱵᱚ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱳᱭᱫᱷᱚ ᱨᱮᱠᱚ ᱢᱮᱥᱟᱭᱮᱫ ᱵᱚᱱᱟ ᱡᱳᱨ ᱡᱚᱵᱚᱨᱡᱚᱥ᱾ ᱱᱚᱣᱟ ᱵᱤᱨᱳᱫᱷ ᱨᱮ ᱢᱮᱱᱟᱜ ᱞᱮᱭᱟ ᱟᱞᱮ᱾ ᱱᱚᱣᱟ ᱯᱚᱨᱮ ᱠᱩᱬᱵᱤ ᱢᱟᱦᱟᱛᱚ ᱠᱚ ᱮᱥᱴᱤᱜ ᱠᱟᱱᱟ, ᱟᱵᱚᱣᱟᱜ ᱡᱟᱹᱛᱤ ᱡᱚᱲ ᱠᱚ ᱨᱮᱡ ᱵᱚᱱᱟ, ᱱᱚᱣᱟ ᱵᱤᱨᱳᱫᱷ ᱨᱮ ᱢᱮᱱᱟᱜ ᱞᱮᱭᱟ ᱟᱞᱮ ᱨᱮ᱾ ᱟᱨᱦᱚᱸ ᱱᱚᱜᱼᱚᱭ ᱡᱮ ᱢᱟᱨᱟᱝ ᱵᱩᱨᱩ ᱟᱯᱚᱥ ᱟᱹᱜᱩ ᱨᱩᱣᱟᱹᱲ, ᱚᱱᱟ ᱵᱤᱨᱳᱫᱷ ᱨᱮ ᱢᱮᱱᱟᱜ ᱞᱮᱭᱟ᱾ ᱠᱩᱬᱵᱤ ᱢᱟᱦᱟᱛᱚ ᱠᱚ ᱵᱤᱨᱳᱫᱷ ᱨᱮ ᱢᱮᱱᱟᱜ ᱞᱮᱭᱟ᱾ ᱡᱷᱟᱲᱠᱷᱚᱸᱰ ᱨᱮ ᱡᱳᱨ ᱡᱚᱵᱚᱨᱡᱚᱥ ᱥᱟᱱᱛᱟᱲ ᱯᱟᱹᱨᱥᱤ ᱵᱚᱱ ᱞᱟᱜᱟᱣᱟ᱾ ᱟᱥᱟᱢ, ᱵᱤᱦᱟᱨ, ᱵᱮᱝᱜᱚᱞ, ᱳᱰᱤᱥᱟ ᱨᱮ ᱥᱮᱠᱮᱱᱰ ᱞᱮᱝᱜᱩᱭᱮᱡᱽ ᱞᱮᱠᱟᱛᱮ ᱵᱚᱱ ᱞᱟᱜᱟᱣᱟ᱾ ᱱᱚᱣᱟ ᱠᱟᱹᱢᱤ ᱨᱮ ᱢᱮᱱᱟᱜ ᱜᱚᱢᱠᱮ ᱫᱚ ᱛᱟᱵᱚᱱ JMM ᱯᱟᱦᱴᱟ ᱠᱷᱚᱱ ᱱᱮᱛᱟ ᱞᱮᱠᱟᱛᱮ ᱤᱧ ᱥᱮᱬᱟᱭ ᱠᱟᱱᱟ᱾ ᱟᱯᱮ ᱞᱚᱠᱷᱢᱤ ᱯᱮ ᱯᱩᱡᱟ ᱠᱮᱫ, ᱜᱚᱬᱮᱥ ᱯᱮ ᱯᱩᱡᱟ ᱠᱮᱫ, ᱥᱚᱨᱚᱥᱚᱛᱤ ᱯᱮ ᱯᱩᱡᱟ ᱠᱮᱫ, ᱟᱯᱮ ᱠᱚᱨᱟᱣ ᱯᱮ, ᱠᱤᱱᱛᱩ ᱤᱧ ᱦᱟᱸᱜ ᱢᱤᱱᱟᱹᱧᱟ ᱜᱚᱲᱚ ᱥᱚᱦᱚᱫ, ᱡᱩᱫᱤ ᱵᱟᱯᱮ ᱫᱟᱲᱮᱭᱟᱜᱼᱟ, ᱤᱧ ᱦᱟᱸᱜ ᱠᱷᱚᱨᱪᱟᱧ ᱮᱢᱚᱜ ᱠᱟᱱᱟ᱾ ᱟᱨ ᱚᱱᱠᱟ ᱞᱮᱠᱟᱛᱮ ᱩᱱᱠᱤᱱ ᱵᱷᱳᱴ ᱠᱤᱱ ᱵᱮᱱᱟᱣᱮᱫ ᱠᱚᱣᱟ, ᱩᱱᱠᱤᱱ ᱫᱚ ᱵᱚᱨᱚᱝ ᱠᱤᱱ ᱥᱟᱨᱦᱟᱣᱮᱫ ᱠᱚᱣᱟ ᱜᱚᱬᱮᱥ ᱯᱩᱡᱟ ᱠᱚ ᱟᱨ ᱞᱚᱠᱷᱢᱤ ᱯᱩᱡᱟ ᱠᱚ, ᱮᱱᱛᱮ ᱨᱮᱦᱚᱸ ᱵᱟᱹᱠᱤᱱ ᱵᱤᱨᱳᱫᱷᱮᱜᱼᱟ᱾ ᱟᱫᱚ ᱱᱚᱜᱼᱚ ᱱᱚᱣᱟ ᱠᱤᱱ ᱞᱟᱹᱭ ᱧᱚᱜ ᱠᱮᱭᱟ᱾ ᱱᱚᱣᱟ ᱫᱚ ᱦᱩᱭᱩᱜ ᱠᱟᱱᱟ ᱠᱚᱠᱛᱤᱯᱟᱫᱟ ᱵᱞᱚᱠ, ᱱᱚᱣᱟ ᱟᱵᱚ ᱥᱚᱨᱚᱛ ᱮᱨᱤᱭᱟ ᱨᱮᱱᱟᱜ ᱠᱟᱛᱷᱟ ᱱᱟᱦᱟᱜ᱾ ᱟᱫᱚ ᱢᱟ ᱜᱚᱢᱠᱮ, ᱥᱟᱱᱟᱢ ᱠᱚᱜᱮ ᱡᱚᱦᱟᱨ᱾ ᱡᱚᱦᱟᱨ᱾ ᱜᱚᱢᱠᱮ, ᱟᱸᱡᱚᱢ ᱞᱮᱱᱟ? ᱟᱹᱰᱤ ᱯᱩᱥᱴᱟᱹᱣ ᱟᱸᱡᱚᱢ ᱮᱱᱟ ᱜᱚᱢᱠᱮ, ᱟᱹᱵᱤᱱᱟᱜ ᱨᱤᱯᱳᱨᱴ ᱠᱚ᱾ ᱟᱫᱚ ᱢᱟ, ᱥᱮᱸᱜᱮᱞ ᱯᱟᱨᱜᱟᱱᱟ ᱪᱮᱫᱟᱜ? ᱱᱚᱣᱟ ᱴᱷᱚᱥ ᱡᱚᱵᱟᱵ ᱥᱨᱤᱫᱷᱚᱨ ᱴᱩᱰᱩ ᱜᱚᱢᱠᱮ ᱛᱤᱠᱤᱱ, ᱡᱟᱦᱟᱸᱭ JMM ᱪᱟᱢᱪᱟ ᱥᱩᱨᱮᱱᱫᱨᱚ, ᱱᱩᱭ ᱠᱤᱱ ᱮᱢᱟᱫ ᱫᱮᱭᱟ᱾ ᱟᱨ ᱜᱚᱢᱠᱮ, ᱱᱚᱣᱟ ᱠᱟᱛᱷᱟ ᱞᱤᱧ ᱢᱮᱱ ᱧᱚᱜ ᱠᱟᱜ, ᱫᱩᱥᱨᱟ ᱞᱤᱧ ᱠᱷᱩᱞᱟᱹᱣ ᱠᱟᱜ ᱢᱤᱫ, ᱡᱮ ᱟᱥᱟᱢ, ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ ᱵᱤᱱ ᱫᱟᱬᱟ ᱟᱠᱟᱫ ᱨᱮᱞ ᱨᱳᱰ ᱪᱟᱠᱟ ᱡᱟᱢ ᱨᱮ, ᱡᱮ ᱟᱹᱵᱤᱱ ᱱᱚᱣᱟ ᱟᱵᱚ ᱠᱩᱲᱢᱤ ᱢᱟᱦᱟᱛᱚ ᱵᱤᱨᱳᱫᱷ ᱠᱚᱫᱚ ᱡᱟᱦᱟᱸ ᱛᱤᱱᱟᱹᱜ ᱱᱟᱦᱟᱜ ᱟᱵᱚᱣᱟᱜ ᱯᱟᱸᱪ ᱪᱷᱚᱴᱤ ᱢᱩᱫᱽᱫᱟ ᱢᱮᱱᱟᱜᱼᱟ, ᱱᱚᱣᱟ ᱤᱫᱤ ᱠᱟᱛᱮ ᱚᱠᱟ ᱚᱠᱟ ᱵᱤᱱ ᱫᱟᱬᱟ ᱟᱠᱟᱫ? ᱫᱩᱢᱠᱟᱹ ᱵᱤᱱ ᱪᱟᱞᱟᱣ ᱟᱠᱟᱱᱟ? ᱟᱹᱵᱤᱱ ᱢᱤᱫ ᱫᱷᱟᱣ ᱨᱟᱸᱪᱤ ᱵᱤᱱ ᱪᱟᱞᱟᱣ ᱟᱠᱟᱱᱟ? ᱟᱨ ᱪᱮ ᱟᱹᱵᱤᱱ ᱢᱤᱫ ᱫᱷᱟᱣ ᱠᱳᱞᱠᱟᱛᱟ ᱵᱤᱱ ᱪᱟᱞᱟᱣ ᱟᱠᱟᱱᱟ? ᱪᱮ ᱟᱥᱟᱢ ᱵᱤᱱ ᱪᱟᱞᱟᱣ ᱟᱠᱟᱱᱟ? ᱚᱠᱟ ᱵᱤᱱ ᱪᱟᱞᱟᱣ ᱟᱠᱟᱱᱟ? ᱪᱟᱞᱟᱣ ᱠᱟᱜ ᱵᱤᱱ ᱵᱮᱠᱛᱤ ᱠᱷᱟᱹᱛᱤᱨ, ᱯᱮᱴ ᱟᱨ ᱯᱚᱨᱤᱵᱟᱨ ᱠᱷᱟᱹᱛᱤᱨ, ᱱᱟᱞᱦᱟ ᱛᱩᱢᱟᱹᱞ, ᱟᱨ ᱵᱟᱝᱠᱷᱟᱱ ᱫᱚ ᱨᱩᱣᱟᱹ ᱦᱟᱹᱥᱩ ᱡᱟᱦᱟᱸ ᱛᱮᱵᱤᱱ ᱪᱟᱞᱟᱣ ᱠᱟᱜᱼᱟ, ᱠᱤᱱᱛᱩ ᱡᱟᱹᱛᱤ ᱥᱟᱶᱛᱟ ᱥᱚᱢᱟᱡᱽ ᱠᱷᱟᱹᱛᱤᱨ ᱫᱚ ᱚᱱᱟ ᱡᱟᱭᱜᱟ ᱫᱚ ᱵᱟᱹᱵᱤᱱ ᱧᱮᱞ ᱟᱠᱟᱜᱼᱟ᱾ ᱟᱫᱚ ᱱᱚᱜᱼᱚ ᱱᱚᱣᱟ ᱠᱚ ᱩᱱᱤ ᱢᱮᱱ ᱦᱩᱭᱮᱱᱟ᱾ ᱟᱫᱚ ᱢᱟ ᱜᱚᱢᱠᱮ, ᱥᱟᱱᱟᱢ ᱠᱚ ᱡᱚᱦᱟᱨ᱾ ᱴᱷᱤᱠ ᱜᱮᱭᱟ ᱛᱟᱵᱚᱱ ᱢᱟ, ᱜᱤᱨᱤᱫᱷᱚᱨ ᱴᱩᱰᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱟᱵᱚᱨᱮᱱ ᱟᱹᱰᱤ ᱥᱟᱸᱜᱮ ᱱᱮᱛᱟ ᱠᱚ ᱢᱮᱱᱟᱜ ᱵᱚᱱᱟ᱾ ᱢᱟ ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ᱾